ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱱᱚᱣᱟ ᱪᱮᱫ ᱠᱟᱱᱟ? ᱯᱩᱭᱥᱟᱹ ᱠᱟᱱᱟ᱾ ᱯᱩᱭᱥᱟᱹ ᱠᱟᱱᱟ᱾ ᱟᱪᱪᱷᱟ, ᱱᱚᱣᱟ ᱯᱩᱭᱥᱟᱹ ᱜᱮ᱾ ᱟᱪᱪᱷᱟ, ᱢᱩᱥᱞᱤᱢ ᱠᱚ ᱥᱟᱵᱮᱜᱼᱟ ᱥᱮ ᱵᱟᱝ? ᱢᱩᱥᱞᱤᱢ ᱴᱷᱮᱱ ᱠᱷᱚᱱ ᱦᱤᱱᱫᱩ ᱴᱷᱮᱱ ᱦᱤᱡᱩᱜ ᱠᱟᱱᱟ ᱥᱮ ᱵᱟᱝᱟ? ᱟᱨ ᱦᱤᱱᱫᱩ ᱴᱷᱮᱱ ᱠᱷᱚᱱ ᱠᱷᱨᱤᱥᱴᱟᱱ ᱴᱷᱮᱱ ᱠᱚ ᱪᱟᱞᱟᱜ ᱠᱟᱱᱟ ᱥᱮ ᱵᱟᱝᱟ? ᱪᱟᱞᱟᱜ ᱠᱟᱱᱟ᱾ ᱴᱷᱤᱠ ᱚᱱᱠᱟ ᱜᱮ᱾ ᱟᱨ ᱚᱱᱟ ᱥᱟᱱᱛᱟᱲ ᱴᱷᱮᱱ ᱦᱚᱸ ᱦᱤᱡᱩᱜ ᱠᱟᱱᱟ᱾ ᱥᱟᱱᱛᱟᱲ ᱴᱷᱮᱱ ᱦᱚᱸ ᱦᱤᱡᱩᱜ ᱠᱟᱱᱟ᱾ ᱟᱪᱪᱷᱟ, ᱟᱪᱪᱷᱟ᱾ ᱚᱱᱟᱛᱮ ᱟᱞᱮ ᱦᱚᱸ ᱜᱚᱴᱟ ᱜᱮᱞᱮ ᱪᱟᱞᱟᱜ ᱠᱟᱱᱟ᱾ ᱡᱚᱛᱚ ᱦᱚᱲ ᱜᱮᱵᱚᱱ ᱥᱚᱢᱟᱱᱟ᱾ ᱥᱟᱢᱤᱞ ᱟᱛᱮ ᱞᱮ ᱛᱟᱦᱮᱱᱟ᱾ ᱚᱦᱚ, ᱚᱱᱠᱟ ᱵᱟ? ᱛᱚᱵᱮ ᱫᱚ ᱛᱮᱦᱮᱧ ᱫᱚ ᱪᱮᱫ ᱠᱷᱟᱹᱛᱤᱨ ᱟᱫᱚ ᱨᱮᱞᱤ ᱫᱚᱯᱮ ᱥᱮᱱᱚᱜ ᱠᱟᱱᱟ, ᱦᱮᱸ? ᱨᱮᱞᱤ ᱫᱚ ᱚᱱᱟ ᱦᱚᱸ ᱟᱞᱮᱭᱟᱜ ᱚᱱᱟ ᱦᱚᱸ ᱟᱞᱮᱭᱟᱜ ᱜᱮ ᱫᱚ᱾ ᱭᱟ᱾ ᱟᱫᱚ ᱪᱮᱫ ᱦᱚᱸ ᱵᱟᱝ ᱵᱩᱡᱷᱟᱹᱜᱼᱟ᱾ ᱭᱟ, ᱚᱱᱟ ᱫᱚ ᱟᱞᱮᱭᱟᱜ ᱜᱮ, ᱚᱱᱟ ᱫᱷᱚᱨᱚᱢ ᱠᱳᱰ ᱵᱟᱠᱷᱨᱟ ᱛᱮ, ᱚᱱᱟ ᱫᱚ ᱥᱟᱱᱟᱢ ᱥᱟᱱᱛᱟᱲ ᱠᱷᱮᱨᱣᱟᱲᱟᱜ ᱵᱟᱠᱷᱨᱟ ᱛᱮ, ᱫᱷᱚᱨᱚᱢ ᱠᱳᱰ ᱵᱟᱠᱷᱨᱟ ᱛᱮ ᱟᱞᱮ ᱫᱚ ᱨᱮᱞᱤ ᱞᱮ ᱪᱟᱞᱟᱜ ᱠᱟᱱᱟ᱾ ᱴᱷᱤᱠ ᱜᱮᱭᱟ ᱯᱮ ᱨᱮᱞᱤ ᱠᱮᱜᱼᱟ, ᱴᱷᱤᱠ ᱜᱮᱭᱟ, ᱡᱟᱦᱟᱸ ᱞᱮᱠᱟ ᱢᱚᱱᱫᱤᱨ ᱯᱮ ᱪᱟᱞᱟᱣᱮᱱᱟ, ᱪᱚᱨᱪ ᱯᱮ ᱪᱟᱞᱟᱣᱮᱱᱟ, ᱢᱚᱥᱡᱤᱫ ᱯᱮ ᱪᱟᱞᱟᱣᱮᱱᱟ, ᱜᱚᱴᱟ ᱯᱮ ᱪᱟᱞᱟᱣᱮᱱᱟ, ᱛᱚᱵᱮ ᱢᱩᱥᱞᱟᱹ, ᱦᱤᱱᱫᱩ, ᱠᱷᱨᱤᱥᱴᱟᱱ ᱩᱱᱠᱩ ᱦᱚᱲ ᱟᱹᱜᱩ ᱠᱟᱛᱮ ᱟᱯᱮ ᱚᱲᱟᱜ ᱨᱮ ᱫᱩᱲᱩᱵ ᱠᱟᱛᱮ ᱡᱚᱢᱟᱜ ᱯᱮ ᱮᱢ ᱠᱟᱜ ᱠᱚᱣᱟ ᱥᱮ ᱩᱱᱠᱩ ᱛᱤᱥ ᱡᱤᱵᱚᱱ ᱨᱮᱠᱚ ᱡᱚᱢᱟ ᱟᱯᱮ ᱚᱲᱟᱜ ᱨᱮ? ᱢᱤᱫᱴᱟᱝ ᱵᱟᱵᱲᱮ ᱟᱹᱜᱩ ᱠᱟᱛᱮ ᱥᱟᱱᱛᱟᱲ ᱟᱹᱫᱤᱵᱟᱹᱥᱤ ᱚᱲᱟᱜ ᱨᱮ ᱡᱚᱢᱟᱜ ᱮᱢᱟᱭ ᱢᱮ, ᱩᱱᱤ ᱡᱚᱢᱟᱭ ᱟᱢ ᱴᱷᱮᱡ? ᱭᱟ, ᱡᱷᱚᱛᱚᱧ ᱟᱹᱜᱩ ᱦᱩᱭ ᱠᱮᱫ ᱫᱚ᱾ ᱡᱷᱚᱛᱚ ᱟᱹᱜᱩ ᱠᱮᱜᱼᱟ? ᱟᱹᱜᱩ ᱦᱩᱭ ᱠᱮᱜᱼᱟᱹᱧ᱾ ᱡᱷᱚᱛᱚ ᱥᱚᱣᱫᱟ ᱯᱟᱹᱛᱤ, ᱡᱤᱞ ᱠᱚᱧ ᱟᱹᱜᱩ ᱛᱚᱨᱟ ᱠᱮᱜᱼᱟ᱾ ᱪᱮᱫ ᱦᱚᱸ ᱵᱟᱢ ᱦᱤᱲᱤᱧ ᱦᱚᱴᱚ ᱟᱠᱟᱫ? ᱪᱮᱫ ᱦᱚᱸ ᱵᱟᱹᱧ ᱦᱤᱲᱤᱧ ᱟᱠᱟᱫ᱾ ᱞᱟᱜᱮ ᱞᱟᱜᱮ ᱵᱤ᱾ ᱦᱳᱭ᱾ ᱵᱮᱲᱟᱭ ᱛᱤᱠᱤᱱ ᱮᱱ ᱜᱮᱫᱚ᱾ ᱵᱮᱲᱟᱭ ᱛᱤᱠᱤᱱ ᱮᱱᱟ, ᱛᱤᱨᱮ ᱟᱨᱦᱚᱸ ᱵᱚ ᱪᱚᱸᱫᱟ ᱵᱟᱥᱟᱝ ᱛᱮᱵᱚᱱ ᱡᱚᱢᱟᱵᱚᱱ, ᱛᱤᱨᱮ ᱟᱹᱭᱩᱵᱚᱜᱼᱟ ᱱᱟᱦᱟᱜ᱾ ᱰᱮᱠᱪᱤ ᱠᱚ ᱠᱚᱲᱦᱟ ᱠᱚᱫᱚ? ᱟᱞᱮ ᱴᱷᱮᱱ ᱢᱮᱱᱟᱜᱼᱟ᱾ ᱢᱮᱱᱟᱜᱼᱟ ᱟᱯᱮ ᱴᱷᱮᱱ? ᱟᱯᱮ ᱴᱷᱮᱱ ᱡᱚᱛᱚᱣᱟᱜ ᱢᱮᱱᱟᱜᱼᱟ ᱛᱚ? ᱦᱳᱭ, ᱢᱮᱱᱟᱜᱼᱟ᱾ ᱰᱮᱠᱪᱤ ᱠᱚ, ᱠᱚᱲᱦᱟ ᱠᱚ, ᱠᱷᱩᱥᱲᱤ ᱠᱚ ᱡᱚᱛᱚ ᱢᱮᱱᱟᱜᱼᱟ? ᱡᱚᱛᱚᱣᱟᱜ ᱢᱮᱱᱟᱜᱼᱟ, ᱢᱟᱨᱟᱝ ᱢᱟᱨᱟᱝ ᱠᱚ ᱠᱤᱨᱤᱧ ᱠᱟᱛᱮ ᱞᱮ ᱫᱚᱦᱚ ᱠᱟᱜᱼᱟ᱾ ᱭᱟ, ᱢᱚᱥᱞᱟ ᱢᱟ ᱤᱧᱤᱧ ᱟᱹᱜᱩ ᱟᱠᱟᱫ ᱫᱚ᱾ ᱢᱚᱥᱞᱟ ᱡᱚᱛᱚᱢ ᱟᱹᱜᱩ ᱟᱠᱟᱫᱼᱟ ᱵᱟ? ᱟᱫᱚ ᱪᱚᱞᱚ ᱵᱚᱱ, ᱟᱫᱚ ᱵᱟᱵᱚ ᱰᱮᱨᱤᱭᱟ, ᱵᱩᱡᱷᱟᱹᱣ? ᱵᱟᱵᱚ ᱰᱮᱨᱤᱭᱟ, ᱵᱮᱲᱟᱭ ᱛᱤᱠᱤᱱ᱾ ᱦᱳᱭ, ᱦᱳᱭ᱾ ᱭᱟ, ᱦᱤᱞᱤ᱾ ᱦᱮᱸ᱾ ᱪᱷᱮᱸᱰᱟ ᱯᱩᱭᱥᱟᱹ ᱮᱢ ᱠᱮᱜᱼᱟ? ᱪᱷᱮᱸᱰᱟ? ᱦᱳᱭ᱾ ᱪᱷᱮᱸᱰᱟ ᱠᱟᱛᱷᱟ ᱠᱚᱫᱚ ᱟᱞᱚᱢ ᱞᱟᱹᱭᱟ᱾ ᱟᱹᱞᱤᱧ ᱧᱮᱞ ᱛᱮᱢᱟ ᱩᱠᱩᱱ ᱠᱟᱱ ᱩᱱᱤ ᱟᱨ ᱢᱟ᱾ ᱵᱟᱪᱮᱛᱟ᱾ ᱦᱚᱦᱚᱭᱟᱞᱤᱧ ᱢᱮᱱᱛᱮ ᱦᱟᱹᱱᱤ ᱩᱠᱩᱭᱮᱱᱟ, ᱚᱠᱚᱭ ᱠᱚᱲᱟ ᱜᱤᱫᱽᱨᱟᱹ ᱥᱟᱞᱟᱜ ᱡᱚᱴᱟᱣ ᱮᱱᱟ, ᱪᱟᱞᱟᱣ ᱮᱱᱟ᱾ ᱭᱟ, ᱚᱱᱠᱟ ᱠᱷᱟᱱ ᱫᱚ ᱤᱧ ᱢᱟ ᱩᱱᱤᱭᱟᱜ ᱠᱚ ᱢᱮᱥᱟ ᱠᱟᱛᱮ ᱤᱧ ᱟᱹᱜᱩ ᱟᱠᱟᱫᱼᱟ᱾ ᱢᱟᱱᱮ ᱟᱢᱟᱜ ᱯᱩᱭᱥᱟᱹ ᱠᱷᱚᱱ ᱮᱢ ᱠᱟᱛᱮ? ᱤᱧᱟᱹᱜ ᱯᱩᱭᱥᱟᱹ ᱠᱷᱚᱱ ᱢᱮᱥᱟ ᱠᱟᱛᱮ ᱤᱧ ᱟᱹᱜᱩ ᱟᱠᱟᱫᱼᱟ᱾ ᱮᱨᱟ, ᱩᱱᱤ ᱫᱚᱢ ᱧᱟᱢᱮᱭᱟ ᱛᱚᱵᱮ ᱥᱮ ᱫᱚ? ᱦᱮᱸ, ᱪᱮᱫ ᱮᱢ ᱭᱟ, ᱞᱟᱹᱭᱟ? ᱛᱚᱵᱮ ᱤᱧ ᱢᱟ ᱛᱚᱵᱮ ᱦᱟᱛ ᱠᱷᱚᱱ ᱪᱟᱞᱟᱜ ᱛᱤᱧᱟ ᱚᱱᱟ ᱯᱩᱭᱥᱟᱹ ᱢᱟ ᱛᱚᱵᱮ᱾ ᱮ ᱦᱮᱸ᱾ ᱰᱟᱺᱜᱩᱣᱟᱹ ᱠᱚᱲᱟ ᱜᱤᱫᱽᱨᱟᱹ᱾ ᱰᱟᱺᱜᱩᱣᱟᱹ ᱠᱚᱲᱟ ᱠᱟᱱᱟᱢ, ᱟᱫᱚ ᱪᱮᱫ ᱚᱱᱠᱟ ᱫᱚᱢ ᱤᱭᱟᱹᱜ ᱠᱟᱱᱟ? ᱵᱟᱠᱷᱟᱱ 50-100 ᱴᱟᱠᱟ ᱪᱟᱞᱟᱜ ᱛᱟᱢᱟ᱾ ᱪᱟᱞᱟᱜ ᱛᱟᱢᱟ, ᱚᱱᱟ ᱞᱟᱹᱜᱤᱫ ᱟᱞᱚᱢ ᱟᱹᱲᱤᱥ ᱵᱟᱲᱟᱜᱼᱟ᱾ ᱟᱹᱰᱤ ᱤᱭᱟᱹ ᱪᱷᱟᱸᱰᱟ ᱠᱟᱱᱟ᱾ ᱭᱟ, ᱮᱱᱟᱝ ᱫᱚ ᱞᱟᱹᱭ ᱠᱮᱭᱟ, "ᱢᱮᱥᱟᱧ ᱯᱮ, ᱢᱮᱥᱟᱧ ᱯᱮ", ᱤᱧ ᱫᱚ ᱩᱱᱤᱭᱟᱜ ᱵᱷᱟᱜᱽ ᱠᱚᱧ ᱟᱹᱜᱩ ᱛᱚᱨᱟ ᱠᱮᱭᱟ, ᱤᱧᱟᱹᱜ ᱦᱟᱛ ᱠᱷᱚᱱ, ᱚᱱᱟ ᱦᱟᱛ ᱠᱷᱚᱱᱤᱧ ᱧᱟᱢ ᱟᱠᱟᱫ ᱫᱚ ᱚᱱᱟ ᱫᱚ᱾ ᱪᱚᱞᱚ, ᱚᱱᱟ ᱠᱟᱛᱷᱟ ᱠᱚᱫᱚ ᱵᱟᱫ ᱠᱟᱜ᱾ ᱦᱳᱭ, ᱪᱚᱞᱚ᱾ ᱟᱵᱚ ᱰᱷᱮᱨ ᱰᱷᱮᱨ ᱡᱚᱢᱟ ᱵᱚ ᱥᱮ᱾ ᱟᱫᱚ ᱰᱷᱮᱨ ᱰᱷᱮᱨ ᱵᱷᱟᱜᱽ ᱯᱟᱲᱟᱜ ᱛᱟᱵᱚᱱᱟ᱾ ᱵᱷᱟᱜᱽ ᱯᱟᱲᱟᱜ ᱛᱟᱵᱚᱱᱟ᱾ ᱪᱚᱞᱚ, ᱪᱚᱞᱚ᱾ ᱥᱮ ᱟᱨ ᱢᱤᱫ ᱦᱚᱲ ᱵᱚᱱ ᱧᱮᱞᱮ ᱚᱠᱚᱭ? ᱟᱨ ᱢᱤᱫ ᱦᱚᱲ ᱚᱠᱚᱭ? ᱟᱨ ᱤᱧ ᱢᱟ ᱚᱠᱚᱭ ᱦᱚᱸ ᱱᱤᱛᱚᱜ ᱟᱹᱜᱩ ᱴᱷᱤᱠ ᱠᱮᱫ, ᱱᱤᱛᱚᱜ ᱯᱟᱱᱛᱮ ᱵᱟᱲᱟ ᱛᱮ ᱟᱨᱦᱚᱸ ᱵᱮᱲᱟ ᱦᱚᱸ ᱵᱟᱹᱪᱩᱜ ᱟᱹᱱᱤᱡ, ᱪᱚᱞᱚ ᱵᱚᱱ, ᱦᱟᱛ ᱠᱷᱚᱱ ᱪᱟᱞᱟᱣ ᱠᱷᱟᱱ ᱪᱟᱞᱟᱣᱮᱱ ᱛᱤᱧᱟᱹ, ᱪᱮᱫ ᱟᱫᱚ? ᱟᱵᱚ ᱮᱠᱞᱟ ᱜᱮ ᱯᱩᱥᱴᱤ᱾ ᱦᱳᱭ, ᱪᱚᱞᱚ ᱵᱚᱱ ᱛᱚᱵᱮ᱾ ᱪᱚ, ᱪᱚ, ᱵᱟᱵᱚ ᱵᱤᱞᱚᱢᱟ, ᱫᱟ, ᱦᱤᱡᱩᱜ ᱢᱮ᱾ ᱮ ᱦᱤᱞᱤ, ᱭᱟ, ᱞᱚᱜᱚᱱ ᱛᱟᱲᱟᱢ ᱵᱤᱱ, ᱤᱧ ᱜᱮ ᱠᱟᱨᱟ ᱠᱩᱨᱩ ᱵᱤᱱ ᱞᱟᱸᱜᱟ ᱦᱚᱪᱚ ᱠᱤᱫᱤᱧᱟ, ᱵᱩᱡᱷᱟᱹᱣ᱾ ᱮ ᱯᱚᱴᱚ, ᱚᱱᱠᱟ ᱠᱟᱛᱷᱟ ᱟᱞᱚᱢ ᱞᱟᱹᱭᱟ, ᱵᱩᱡᱷᱟᱹᱣ ᱠᱮᱜᱼᱟᱢ? ᱤᱧ ᱦᱚᱸᱧ ᱥᱟᱵ ᱟᱠᱟᱫ ᱜᱮᱭᱟ, ᱤᱧ ᱦᱚᱸᱧ ᱥᱟᱵ ᱟᱠᱟᱫ ᱜᱮᱭᱟ᱾ ᱟᱢ ᱫᱤᱱ ᱥᱟᱨᱟ ᱪᱮᱫ ᱚᱱᱟ ᱦᱤᱝᱥᱟᱹ ᱞᱮᱠᱟ ᱠᱟᱛᱷᱟ ᱫᱚᱢ ᱢᱮᱱᱮᱫᱼᱟ? ᱭᱟ, ᱤᱧ ᱫᱚ ᱩᱱᱟᱹᱜ ᱡᱤᱱᱤᱥ ᱫᱚ, ᱱᱚᱛᱮ ᱱᱚᱣᱟ ᱠᱚᱲᱦᱟ ᱦᱚᱸᱛᱟᱢ᱾ ᱦᱮᱸ, ᱛᱟᱜᱽᱲᱟ ᱜᱮ ᱫᱚ᱾ ᱛᱟᱜᱽᱲᱟ ᱜᱮ ᱫᱚ᱾ ᱟᱨ ᱛᱮᱦᱮᱧ ᱵᱚᱲᱫᱤᱱ ᱦᱚᱸ ᱠᱟᱱᱟ ᱥᱮ, ᱵᱚᱲᱫᱤᱱ ᱞᱮᱠᱟᱱ ᱫᱤᱱ ᱨᱮᱫᱚ ᱵᱟᱠᱚ ᱠᱟᱹᱡᱼᱟ, ᱵᱩᱡᱷᱟᱹᱣ? ᱦᱮᱸ᱾ ᱟᱨ ᱵᱟᱠᱷᱟᱱ ᱪᱮᱫ ᱠᱚᱪᱚᱧ ᱢᱮᱛᱟᱢᱟ ᱱᱟ, ᱢᱟᱨᱟᱝ ᱫᱤᱱ ᱠᱟᱱᱟ ᱛᱮᱦᱮᱧ ᱫᱚ᱾ ᱟᱫᱚ? ᱚ, ᱴᱷᱤᱠ ᱜᱮᱭᱟ, ᱫᱮᱞᱟ, ᱫᱮᱞᱟ, ᱫᱮᱞᱟ᱾ ᱦᱮᱸ, ᱪᱚᱞᱚ᱾ ᱱᱚᱰᱮ ᱜᱮ, ᱦᱮᱸ? ᱥᱩᱨ ᱧᱚᱜ ᱨᱮ, ᱢᱟᱱᱮ, ᱫᱟᱜ ᱟᱹᱜᱩ ᱠᱚ ᱥᱩᱵᱤᱫᱷᱟ ᱦᱩᱭᱩᱜᱼᱟ᱾ ᱦᱳᱭ, ᱟᱹᱵᱤᱱ ᱜᱮ ᱱᱟᱦᱟᱜ ᱠᱩᱲᱤ ᱦᱚᱯᱚᱱ, ᱧᱮᱞ ᱵᱤᱱ᱾ ᱱᱚᱰᱮ ᱜᱮ ᱴᱷᱤᱠᱚᱜᱼᱟ ᱵᱟ, ᱦᱤᱞᱤ? ᱦᱮᱸ, ᱱᱚᱰᱮ ᱜᱮ᱾ ᱦᱮᱸ? ᱱᱚᱰᱮ ᱜᱮ ᱴᱷᱤᱠᱚᱜᱼᱟ ᱥᱮ? ᱦᱳᱭ, ᱱᱚᱰᱮ ᱫᱚᱦᱚᱭ ᱢᱮ, ᱯᱟᱥᱮ ᱫᱟᱜ ᱥᱟᱦᱟᱱ ᱛᱮ᱾ ᱱᱚᱣᱟ ᱛᱮᱢ ᱡᱚᱜᱟ ᱥᱮ? ᱡᱚᱱᱚᱜ ᱤᱧ ᱦᱟᱞᱟᱝ ᱛᱚᱨᱟ ᱠᱮᱜᱼᱟ, ᱠᱷᱤᱡᱩᱨ ᱡᱚᱱᱚᱜ᱾ ᱫᱮ, ᱟᱫᱚ ᱪᱩᱨᱟᱹ ᱢᱟᱨᱟᱭᱟ᱾ ᱟᱨ ᱟᱨ ᱪᱩᱞᱦᱟᱹ ᱠᱚᱫᱚ ᱵᱟᱵᱚ ᱛᱟᱲᱟᱣᱟ᱾ ᱦᱳᱭ᱾ ᱪᱩᱞᱦᱟᱹ? ᱠᱩᱲᱤ ᱢᱟ ᱵᱟᱢ ᱟᱹᱜᱩ ᱞᱮᱫᱼᱟ᱾ ᱱᱚᱣᱟ ᱦᱩᱴᱟᱹᱲ ᱛᱮ ᱥᱟᱵ ᱵᱚᱱ ᱡᱩᱛᱟ᱾ ᱚ, ᱦᱩᱴᱟᱹᱲ ᱛᱮ ᱵᱚᱱ ᱡᱩᱛᱟ᱾ ᱦᱩᱴᱟᱹᱲ ᱛᱮᱜᱮ, ᱦᱳᱭ᱾ ᱦᱳᱭ, ᱦᱳᱭ᱾ ᱮ ᱭᱟ, ᱚᱠᱟᱨᱤᱧ ᱫᱚᱦᱚᱭᱟ? ᱟᱫᱚ ᱱᱚᱰᱮ ᱠᱷᱟᱱᱟ ᱧᱚᱜ ᱜᱮᱭᱟ, ᱚᱱᱟ ᱫᱷᱟᱨᱮ, ᱱᱚᱣᱟ ᱫᱷᱟᱨᱮ, ᱦᱟᱸᱰᱮ ᱚᱱᱠᱟ ᱫᱚᱦᱚᱣᱟᱜ ᱢᱮ᱾ ᱥᱮ ᱫᱚᱦᱚᱣᱟᱜ ᱢᱮ᱾ ᱱᱚᱰᱮ? ᱭᱟ, ᱱᱚᱰᱮ ᱥᱮ ᱱᱚᱣᱟ ᱚᱛ ᱨᱮ? ᱚᱛ ᱨᱮᱫᱚ ᱵᱟᱝᱟ, ᱱᱚᱜᱼᱚ ᱱᱚᱛᱮ ᱜᱮ᱾ ᱦᱚᱸ, ᱦᱚᱸ᱾ ᱚᱱᱮ ᱠᱷᱟᱲᱟᱜ ᱵᱚᱨᱚᱛ ᱠᱟᱱᱟ ᱥᱮ? ᱦᱚᱸ᱾ ᱟᱹᱜᱩᱣᱟᱜ ᱢᱮ ᱚᱱᱠᱟ ᱜᱮ᱾ ᱦᱚᱸ᱾ ᱦᱳᱭ, ᱦᱳᱭ᱾ ᱪᱮᱫ ᱭᱟ? ᱮᱱᱟ ᱢᱟ ᱪᱤᱞᱤ ᱯᱟᱜᱽᱞᱟ ᱦᱮᱡᱟᱜ ᱵᱚᱱᱟ ᱱᱚᱰᱮ ᱫᱚ᱾ ᱪᱮᱫ ᱮᱢ ᱩᱭᱩᱝᱮᱫ ᱛᱟᱞᱮᱭᱟ? ᱪᱮᱫ ᱯᱮ ᱪᱤᱠᱟᱹᱭᱮᱜᱼᱟ ᱱᱚᱰᱮ ᱫᱚ? ᱪᱮᱫ ᱞᱮ ᱪᱤᱠᱟᱹᱭᱟ? ᱦᱳᱭ᱾ ᱮᱱᱟ, ᱱᱩᱭ ᱫᱚ ᱚᱠᱚᱭ? ᱱᱩᱭ ᱚᱠᱚᱭ ᱯᱟᱜᱽᱞᱟ ᱛᱟᱨᱟ ᱦᱮᱡ ᱟᱠᱟᱱᱟ? ᱭᱟ, ᱛᱮᱦᱮᱧ ᱫᱚ ᱵᱚᱲᱫᱤᱱᱚ ᱠᱟᱱ ᱫᱚ, ᱟᱢ ᱫᱚ ᱵᱟᱢ ᱵᱟᱲᱟᱭᱟ? ᱟᱢ ᱯᱟᱜᱽᱞᱟ ᱫᱚ ᱪᱮᱫ ᱮᱢ ᱵᱟᱲᱟᱭᱟ, ᱞᱟᱹᱭ ᱢᱮ ᱢᱟ? ᱵᱟᱝ ᱵᱟᱲᱟᱭᱟ᱾ ᱵᱚᱲᱫᱤᱱᱚ? ᱦᱳᱭ᱾ ᱱᱚᱣᱟ ᱵᱚᱨᱥᱚ ᱛᱤᱥᱚᱜ ᱪᱮᱫ ᱦᱚᱸ ᱵᱟᱭ ᱵᱩᱡᱷᱟᱹᱣᱟ᱾ ᱪᱮᱫ ᱦᱚᱸ ᱵᱟᱭ ᱵᱟᱲᱟᱭ ᱫᱟᱲᱮᱭᱟᱜ ᱠᱟᱱᱟ ᱱᱩᱭ ᱫᱚ᱾ ᱵᱚᱲᱫᱤᱱᱚ ᱨᱮ ᱟᱫᱚ ᱟᱯᱮ ᱫᱚ ᱪᱮᱫ ᱯᱮ ᱪᱤᱠᱟᱹᱭᱟ? ᱯᱤᱥᱴᱤᱭᱟᱞᱮ᱾ ᱯᱤᱥᱴᱤᱭᱟᱞᱮ᱾ ᱱᱚᱰᱮ ᱫᱚ ᱟᱢ ᱵᱷᱟᱜᱽ ᱠᱚᱫᱚ ᱵᱟᱹᱱᱩᱜᱼᱟ, ᱩᱴᱷᱟᱹᱣ ᱡᱚᱝᱟᱜ ᱢᱮ᱾ ᱵᱷᱟᱜᱽ ᱯᱷᱟᱜᱽ ᱵᱟᱞᱮ ᱮᱢᱟ, ᱯᱩᱭᱥᱟᱹ ᱦᱚᱸ ᱵᱟᱝ᱾ ᱟᱞᱮ ᱞᱮ ᱩᱱᱟᱹᱜ ᱰᱷᱮᱨ ᱵᱟᱝ, ᱟᱨ ᱠᱚ ᱦᱤᱡᱩᱜᱼᱟ ᱱᱟᱦᱟᱜ᱾ ᱱᱩᱭ ᱛᱟᱞᱟ ᱨᱮ ᱦᱮᱡ ᱜᱚᱫ ᱮᱱᱟ ᱯᱤᱥᱴᱤ ᱡᱚᱢᱟᱜ᱾ ᱟᱪᱪᱷᱟ, ᱟᱪᱪᱷᱟ, ᱛᱮᱦᱮᱧ ᱫᱚ ᱢᱟᱱᱮ ᱵᱚᱲᱫᱤᱱᱚ, ᱠᱷᱨᱤᱥᱴᱢᱟᱥ ᱚᱱᱟ ᱜᱮᱠᱚ ᱢᱮᱛᱟᱜ ᱠᱟᱱᱟ ᱵᱟ? ᱦᱳᱭ᱾ ᱠᱷᱨᱤᱥᱴᱢᱟᱥ᱾ ᱟᱢ ᱯᱟᱜᱽᱞᱟ ᱫᱚ ᱪᱮᱫ ᱮᱢ ᱵᱟᱲᱟᱭᱟ ᱢᱟᱥᱮ? ᱱᱚᱰᱮ ᱟᱹᱲᱤᱥ ᱜᱮ ᱡᱚᱸᱫᱽᱨᱟ ᱜᱮ ᱦᱮᱡ ᱟᱠᱟᱱᱟ ᱱᱚᱰᱮ᱾ ᱱᱚᱣᱟ ᱵᱮᱜᱽ ᱠᱚᱭ ᱦᱟᱛᱟᱣ ᱮᱫᱟ᱾ ᱦᱮᱸ᱾ ᱮᱱᱟ᱾ ᱩᱴᱷᱟᱹᱣ ᱢᱮ᱾ ᱪᱟᱞᱟᱜ ᱢᱮ ᱛᱚ᱾ ᱱᱚᱰᱮ ᱠᱚ ᱩᱴᱷᱟᱹᱣ ᱢᱮ᱾ ᱩᱴᱷᱟᱹᱣ ᱢᱮ᱾ ᱪᱟᱞᱟᱜ ᱠᱟᱹᱱᱟᱹᱧ᱾ ᱪᱟᱞᱟᱜ ᱢᱮ, ᱵᱟᱠᱷᱟᱱ ᱫᱚ ᱟᱞᱮ ᱴᱷᱮᱞᱟᱣ ᱢᱮᱭᱟ ᱱᱟᱦᱟᱜ ᱟᱱᱛᱮ᱾ ᱩᱱᱠᱩ ᱨᱚ ᱠᱚᱠᱚ ᱟᱵᱚᱜ ᱠᱟᱱᱟ ᱚᱱᱟ ᱡᱷᱩᱨᱤ ᱨᱮ᱾ ᱪᱷᱤ, ᱦᱮᱥ᱾ ᱮᱱᱟ, ᱱᱩᱭ ᱢᱟ ᱯᱩᱨᱟᱹ ᱡᱷᱟᱲᱟ᱾ ᱛᱤᱱ ᱨᱮᱯᱮ ᱤᱥᱤᱱᱟ? ᱭᱟ, ᱟᱢ ᱫᱚ ᱵᱟᱹᱪᱩᱜ ᱟᱹᱱᱤᱡ ᱟᱢᱟᱜ ᱵᱷᱟᱜᱽ ᱫᱚ ᱱᱚᱰᱮ ᱫᱚ᱾ ᱢᱮᱛᱟᱜ ᱢᱮᱭᱟ ᱞᱮ, ᱢᱮᱛᱟᱜ ᱢᱮᱭᱟ ᱞᱮ, ᱩᱴᱷᱟᱹᱣ ᱢᱮ᱾ ᱪᱟᱞᱟᱜ ᱢᱮ᱾ ᱮᱢᱟ ᱢᱟᱞᱟᱝ ᱦᱟᱸᱜ ᱧᱮᱞᱟᱢ᱾ ᱱᱩᱠᱩ ᱯᱟᱜᱽᱞᱟ ᱦᱚᱲ ᱟᱫᱚ ᱱᱚᱜᱼᱚ ᱱᱟ ᱜᱮ ᱛᱟᱠᱚ ᱠᱟᱹᱢᱤ᱾ ᱡᱟᱦᱟᱸ ᱨᱮ ᱡᱟᱦᱟᱸ ᱡᱚᱢᱟᱜ ᱠᱚ ᱵᱮᱱᱟᱣ ᱵᱟᱲᱟᱭᱟ, ᱚᱸᱰᱮ ᱜᱮᱠᱚ ᱩᱭᱩᱝ ᱵᱟᱲᱟᱭᱟ, ᱪᱟᱞᱟᱣ ᱵᱟᱲᱟᱭᱟᱠᱚ᱾ ᱦᱮᱸ, ᱪᱟᱞᱟᱜ ᱢᱮ᱾ ᱭᱟ, ᱟᱨ ᱢᱤᱫᱴᱤᱡ ᱟᱹᱜᱩᱭᱟ᱾ ᱟᱨ ᱢᱤᱫᱴᱤᱡ, ᱟᱨ ᱵᱟᱨᱭᱟ ᱟᱹᱜᱩᱭ ᱢᱮ᱾ ᱢᱟ, ᱫᱮᱡᱚᱜ ᱵᱚᱱ ᱢᱟ, ᱢᱟ᱾ ᱪᱚᱞᱚ, ᱟᱢ ᱢᱟᱲᱟᱝ᱾ ᱤᱧ ᱢᱟᱲᱟᱝ᱾ ᱦᱩᱭᱱᱟ? ᱪᱮᱫ ᱦᱚᱨ ᱨᱮᱢ ᱪᱤᱠᱟᱹ ᱵᱟᱲᱟᱜ ᱠᱟᱱᱟ ᱟᱢ ᱫᱚ? ᱵᱟᱝᱟ, ᱫᱷᱳᱠᱟᱭᱤᱧᱟ ᱯᱮ ᱥᱮ ᱪᱮᱫ? ᱵᱟᱝᱟ, ᱱᱤᱛᱚᱜ ᱵᱟᱭ ᱵᱩᱡᱷᱟᱹᱣ ᱫᱟᱲᱮᱭᱟᱜ ᱠᱟᱱᱟ᱾ ᱥᱤᱫᱷᱟᱹ ᱯᱮ ᱟᱹᱜᱩᱣᱟᱹᱧ ᱠᱟᱱᱟ ᱱᱚᱛᱮ᱾ ᱢᱟ, ᱱᱩᱭ ᱯᱟᱜᱽᱞᱟ ᱫᱚ ᱱᱚᱰᱮ ᱫᱚ ᱟᱨᱦᱚᱸ ᱪᱮᱫ ᱮ ᱪᱤᱠᱟᱹᱭᱟ? ᱟᱨ ᱦᱚᱨ ᱫᱷᱟᱨᱮ ᱫᱚ ᱪᱮᱫ ᱮ ᱪᱤᱠᱟᱹᱭᱟ? ᱭᱟ, ᱦᱚᱨ ᱠᱷᱚᱱ ᱫᱚ ᱥᱟᱦᱟᱜ ᱢᱮᱥᱮ, ᱮᱱᱛᱮ ᱫᱚ ᱦᱚᱨ ᱛᱟᱞᱟ ᱨᱮᱜᱮ᱾ ᱵᱟᱠᱚ ᱫᱷᱳᱠᱟ ᱦᱚᱨ ᱵᱟᱠᱚ ᱤᱫᱤ ᱢᱮᱭᱟ᱾ ᱱᱮ ᱨᱮᱜᱮ ᱞᱮ ᱫᱷᱳᱠᱟ ᱠᱮᱢᱟ ᱦᱩᱱᱟᱹᱝ ᱥᱮ᱾ ᱱᱤᱛ ᱫᱚ ᱥᱩᱵᱷᱚ ᱠᱟᱹᱢᱤ ᱨᱮᱞᱮ ᱪᱟᱞᱟᱜ ᱠᱟᱱᱟ, ᱚᱥᱩᱵᱷᱚ ᱠᱟᱛᱮᱢ ᱨᱩᱣᱟᱹᱲ ᱯᱮ᱾ ᱚᱠᱟ ᱛᱮᱯᱮ ᱥᱮᱱᱚᱜ ᱠᱟᱱᱛᱮ? ᱢᱚᱱᱫᱤᱨ ᱞᱮ ᱥᱮᱱᱚᱜ ᱠᱟᱱᱟ᱾ ᱵᱚᱸᱜᱟ ᱮᱢ᱾ ᱢᱚᱱᱫᱤᱨ? ᱭᱟ, ᱢᱚᱱᱫᱤᱨ ᱞᱮ ᱪᱟᱞᱟᱜ ᱠᱟᱱᱟ, ᱟᱢ ᱫᱚ ᱛᱩᱯᱩ ᱱᱮ, ᱠᱤᱪᱷᱩ ᱱᱮ, ᱠᱷᱟᱹᱞᱤ ᱦᱮᱡ ᱠᱟᱛᱮ ᱱᱚᱰᱮ ᱜᱟᱹᱰᱤ ᱡᱚᱴᱮᱫᱟᱜ ᱠᱟᱱᱟ᱾ ᱛᱮᱦᱮᱧ ᱫᱚ ᱢᱚᱱᱫᱤᱨ ᱪᱤᱞᱤ ᱵᱚᱸᱜᱟ ᱛᱮᱦᱮᱧ? ᱛᱮᱦᱮᱧ ᱫᱚ ᱢᱟᱦᱟᱫᱮᱵ ᱵᱚᱸᱜᱟ ᱦᱩᱭᱩᱜ ᱠᱟᱱᱟ, ᱥᱤᱵᱚᱨᱟᱛᱨᱤ ᱠᱟᱱ ᱫᱚ᱾ ᱥᱤᱵᱚᱨᱟᱛᱨᱤ ᱛᱮᱦᱮᱧ? ᱦᱳᱭ᱾ ᱡᱟᱜᱚᱨ ᱟᱯᱮ ᱵᱟ? ᱡᱟᱜᱚᱨ, ᱱᱤᱛᱚᱜ ᱡᱟᱜᱚᱨ ᱫᱚ᱾ ᱭᱟ, ᱱᱤᱛᱚᱜ ᱵᱚᱸᱜᱟ ᱞᱮ ᱪᱟᱞᱟᱜ ᱠᱟᱱᱟ, ᱫᱷᱤᱱᱟᱹᱝ ᱟᱹᱭᱩᱵ ᱱᱟᱦᱟᱜ ᱵᱟᱹᱛᱤ ᱱᱟᱦᱟᱜ ᱠᱤᱱ ᱡᱩᱞᱟ ᱱᱟᱦᱟᱜ᱾ ᱟᱪᱪᱷᱟ, ᱟᱪᱪᱷᱟ, ᱟᱪᱪᱷᱟ᱾ ᱵᱟᱹᱛᱤ ᱩᱯᱟᱹᱥ ᱠᱟᱛᱮ ᱢᱮᱱᱟᱜ ᱟᱠᱟᱫ ᱞᱮᱭᱟ ᱥᱮᱛᱟᱜ ᱠᱷᱚᱱ᱾ ᱚ ᱦᱚᱸ᱾ ᱥᱮᱛᱟᱜ ᱠᱷᱚᱡ ᱯᱮ ᱩᱯᱟᱹᱥ ᱠᱟᱜᱼᱟ ᱵᱟ? ᱴᱷᱤᱠ ᱜᱮᱭᱟ᱾ ᱥᱮᱱᱚᱜ ᱯᱮ ᱫᱚ, ᱥᱮᱱᱚᱜ ᱯᱮ᱾ ᱪᱚᱞᱚ, ᱟᱢ ᱟᱞᱚᱢ ᱜᱷᱮᱨᱟᱣ ᱞᱮᱭᱟ, ᱪᱟᱞᱟᱣ, ᱪᱟᱞᱟᱣ᱾ ᱟᱹᱲᱤᱥ ᱜᱮᱢ ᱵᱩᱡᱷᱟᱹᱣᱟ᱾ ᱤᱧ ᱫᱚ ᱵᱟᱹᱧ ᱜᱷᱮᱨᱟᱣ ᱠᱟᱜ ᱯᱮᱭᱟ, ᱤᱧᱟᱹᱜ ᱦᱚᱨ ᱨᱮ ᱟᱯᱮ ᱯᱮ ᱦᱮᱡ ᱟᱠᱟᱱᱟ᱾ ᱤᱧ ᱯᱤᱥᱴᱤ ᱦᱤᱞᱳᱜ ᱦᱚᱸ ᱚᱸᱰᱮ ᱪᱟᱞᱟᱣ ᱮᱱᱟ, ᱛᱮᱦᱮᱧ ᱦᱚᱸ ᱱᱚᱰᱮ ᱦᱚᱨ ᱨᱮ᱾ ᱦᱮᱴ᱾ ᱚᱪᱚᱜ ᱢᱮ, ᱦᱟᱱᱮ᱾ ᱭᱟ, ᱦᱟᱱᱛᱮ ᱤᱧᱟᱹᱜ ᱦᱚᱨ ᱨᱮ ᱟᱯᱮ ᱯᱮ ᱦᱤᱡᱩᱜ ᱠᱟᱱᱟ, ᱤᱧ ᱯᱮ ᱫᱚᱥᱤᱧ᱾ ᱭᱟ, ᱦᱟᱱᱛᱮ ᱧᱚᱜᱚᱜ ᱢᱮ᱾ ᱯᱟᱜᱽᱞᱟ ᱠᱟᱛᱷᱟ ᱫᱚ ᱟᱞᱚᱢ ᱞᱟᱹᱭᱟ, ᱪᱚᱞᱚ᱾ ᱚᱠᱟ ᱠᱚᱨᱮ ᱠᱚ ᱛᱟᱦᱮᱸ ᱠᱟᱱ ᱩᱱᱠᱩ ᱯᱟᱜᱽᱞᱟ ᱠᱚ? ᱴᱷᱤᱠ ᱥᱚᱢᱚᱭ ᱨᱮᱜᱮ ᱮᱱᱟ ᱠᱚ ᱧᱟᱢ ᱞᱮᱫ ᱫᱚ᱾ 10 ᱴᱟᱠᱟ ᱯᱩᱭᱥᱟᱹ ᱦᱮᱱᱟᱜ? ᱵᱟᱹᱱᱩᱜᱼᱟ, ᱚᱪᱚᱜ ᱢᱮ᱾ 10 ᱴᱟᱠᱟ ᱵᱟᱹᱪᱩᱜ ᱟᱹᱱᱤᱡ᱾ ᱚᱱᱟ ᱢᱚᱱᱫᱤᱨ ᱞᱮ ᱠᱤᱨᱤᱧᱟ, ᱟᱢ ᱫᱚ ᱪᱮᱫᱟᱜ ᱮᱢ ᱮᱢᱟ? ᱟᱢ ᱫᱚ ᱦᱟᱸᱰᱮ ᱠᱚᱭ ᱠᱟᱛᱮᱢ ᱡᱚᱢ ᱫᱟᱲᱮᱭᱟᱜᱼᱟ᱾ ᱱᱤᱛᱚᱜ ᱫᱚ ᱛᱮᱦᱮᱧ ᱢᱚᱱᱫᱤᱨ ᱢᱟᱱᱮ ᱢᱚᱱᱫᱤᱨ ᱜᱮ᱾ ᱢᱩᱱᱫᱽᱨᱤ ᱠᱚ ᱥᱮᱱᱚᱜ ᱠᱟᱱᱟ, ᱢᱩᱱᱫᱽᱨᱤ ᱨᱮ ᱯᱩᱭᱥᱟᱹ ᱠᱚ ᱜᱤᱰᱤᱭᱟ, ᱫᱟᱱᱚ ᱠᱚ ᱮᱢᱟ, ᱢᱮᱱᱠᱷᱟᱱ 10 ᱴᱟᱠᱟ ᱮᱢ ᱵᱟᱠᱷᱨᱟ ᱚᱠᱟᱛ ᱵᱟᱹᱱᱩᱜ ᱛᱟᱠᱚᱣᱟ᱾ ᱢᱟᱨᱟᱝ ᱢᱟᱨᱟᱝ ᱠᱟᱛᱷᱟ ᱠᱚ ᱞᱟᱹᱭ᱾ ᱮ, ᱦᱤᱞᱤ᱾ ᱪᱮᱫ? ᱦᱤᱞᱤ, ᱦᱟᱱᱮ, ᱢᱟ᱾ ᱮ ᱵᱟ, ᱮ ᱢᱟ᱾ ᱰᱮᱨᱤᱜ ᱠᱟᱱᱟ, ᱪᱚᱞᱚ, ᱟᱹᱰᱤ, ᱟᱹᱰᱤ ᱨᱚᱢᱚᱡᱽ ᱜᱮ ᱟᱸᱡᱚᱢᱚᱜ ᱠᱟᱱ ᱫᱚ᱾ ᱟᱹᱰᱤ ᱨᱟᱹᱥᱠᱟᱹ ᱜᱮ ᱟᱸᱡᱚᱢᱚᱜ ᱠᱟᱱᱟ᱾ ᱨᱟᱹᱥᱠᱟᱹ ᱛᱮᱜᱮ ᱛᱚ ᱞᱚᱜᱚᱱ ᱞᱚᱜᱚᱱ ᱤᱧ ᱛᱟᱲᱟᱢ ᱟᱠᱟᱫᱼᱟ᱾ ᱤᱧ ᱢᱟ ᱥᱟᱢᱵᱲᱟᱣ ᱦᱚᱸ ᱵᱟᱹᱧ ᱥᱟᱢᱵᱲᱟᱣ ᱫᱟᱲᱮᱭᱟᱜ ᱠᱟᱱᱟ, ᱠᱷᱟᱹᱞᱤ᱾ ᱢᱚᱱᱮ ᱢᱚᱱᱮ ᱛᱤᱧ ᱞᱩᱦᱩᱠ ᱟᱹᱜᱩᱭᱟ᱾ ᱮ, ᱪᱩᱨᱟᱹ ᱢᱟᱨᱟᱧ ᱠᱷᱟᱣᱟ ᱜᱚᱫ ᱱᱟ, ᱢᱮᱱᱫᱟᱹᱧ, ᱪᱚᱞᱚ, ᱵᱮᱲᱟ ᱠᱚ ᱦᱟᱹᱥᱩᱨᱚᱜ ᱠᱟᱱᱟ᱾ ᱴᱟᱢᱟᱠ ᱟᱢ ᱫᱚ ᱵᱟᱹᱵᱩ ᱵᱷᱟᱭ᱾ ᱴᱟᱢᱟᱠ ᱯᱩᱨᱟᱹ᱾ ᱦᱮᱸ? ᱛᱤᱥᱮᱢ ᱦᱟᱛᱟᱣᱟ ᱱᱚᱣᱟ ᱥᱟᱹᱲᱤ ᱫᱚ? ᱱᱚᱣᱟ ᱵᱟ? ᱤᱧ ᱫᱚ ᱱᱚᱣᱟ ᱤᱭᱟᱹ ᱵᱟᱠᱷᱨᱟ ᱜᱮ᱾ ᱵᱟᱦᱟ ᱵᱟᱠᱷᱨᱟ ᱜᱮ᱾ ᱦᱳᱭ, ᱵᱟᱦᱟ ᱵᱟᱠᱷᱨᱟ ᱜᱮ᱾ ᱟᱹᱰᱤ ᱪᱚᱨᱚᱠ ᱧᱮᱞᱚᱜ ᱟᱢᱟᱜ ᱦᱚᱸ ᱱᱟᱯᱟᱭ ᱜᱮ ᱧᱮᱞᱚᱜ ᱠᱟᱱ ᱫᱚ᱾ ᱦᱮᱸ, ᱪᱚᱞᱚ᱾ ᱤᱧᱟᱜ ᱜᱮ ᱤᱭᱟᱹ ᱜᱚᱫᱟᱜ᱾ ᱦᱮᱸ, ᱪᱚᱞᱚ, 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 ᱪᱚᱞᱚ᱾ ᱚ, ᱴᱷᱤᱠ ᱜᱮᱭᱟ ᱛᱚᱵᱮ, ᱪᱚᱞᱚ᱾ ᱪᱚᱞᱚ ᱥᱮ᱾ ᱵᱩᱡᱷᱟᱹᱣ᱾ ᱱᱩᱭ ᱫᱚ, ᱱᱩᱭ ᱯᱟᱜᱽᱨᱟ ᱫᱚ ᱥᱟᱹᱨᱤ ᱜᱮ ᱜᱚᱴᱟ ᱜᱮ ᱡᱟᱦᱟᱸ ᱨᱮᱜᱮ ᱧᱮᱞ ᱢᱮ, ᱟᱯᱱᱟᱨᱟᱜ ᱢᱮᱫ ᱥᱟᱢᱱᱟ ᱨᱮᱜᱮ ᱦᱤᱡᱩᱜᱼᱟ᱾ ᱱᱩᱭ ᱫᱚ ᱟᱵᱚᱣᱟᱜ ᱢᱮᱫ ᱥᱟᱢᱱᱟ ᱛᱮᱫᱚ ᱪᱮᱫᱟᱜ ᱜᱮ ᱦᱤᱡᱩᱜ ᱠᱟᱱᱟ, ᱦᱮᱸ? ᱟᱫᱚ ᱪᱮᱫ ᱤᱧ ᱫᱩᱧ ᱨᱩᱣᱟᱹᱲᱟ? ᱵᱟᱝᱟ, ᱱᱚᱛᱮᱧ ᱨᱩᱣᱟᱹᱲᱟ᱾ ᱵᱟᱝᱟ, ᱵᱟᱝᱟ᱾ ᱟᱢ ᱫᱚ ᱱᱚᱣᱟ ᱮᱨᱤᱭᱟ ᱫᱚ ᱪᱮᱫ ᱴᱷᱤᱠᱟᱹᱢ ᱦᱟᱛᱟᱣ ᱟᱠᱟᱫ? ᱚᱠᱟ ᱮᱨᱤᱭᱟ? ᱱᱚᱣᱟ ᱮᱨᱤᱭᱟ᱾ ᱤᱧᱟᱜ ᱦᱚᱨ ᱨᱮ ᱟᱯᱮ ᱯᱮ ᱡᱟᱸᱜᱮ ᱫᱟᱨᱟᱢᱚᱜ ᱠᱟᱱᱟ᱾ ᱟᱢᱟᱜ ᱦᱚᱨ ᱨᱮᱫᱚ ᱵᱟᱞᱮ ᱡᱟᱸᱜᱮ ᱫᱟᱨᱟᱢᱚᱜ ᱠᱟᱱᱟ, ᱚᱱᱟ ᱫᱚ ᱟᱞᱮᱭᱟᱜ ᱟᱹᱛᱩ ᱠᱟᱱᱟ᱾ ᱟᱨ ᱵᱟᱥ᱾ ᱟᱞᱮᱭᱟᱜ ᱟᱯᱮᱭᱟᱜ ᱟᱹᱛᱩ ᱠᱟᱱᱟ, ᱤᱧ ᱡᱟᱦᱟᱸ ᱥᱮᱱ ᱜᱤᱧ ᱪᱟᱞᱟᱣ ᱫᱟᱲᱮᱭᱟᱜᱼᱟ᱾ ᱡᱟᱦᱟᱸ ᱥᱮᱫ ᱮᱢ ᱪᱟᱞᱟᱣ ᱫᱟᱲᱮᱭᱟᱜᱼᱟ ᱢᱮᱱᱫᱚ, ᱢᱟᱱᱮ ᱟᱞᱮ ᱮᱨᱤᱭᱟ ᱨᱮᱜᱮ ᱞᱮ ᱧᱮᱞᱮᱫ ᱮᱴᱟᱜ ᱦᱚᱲ ᱠᱚᱢᱟ ᱵᱟᱢ ᱵᱷᱮᱴᱟᱣᱮᱫ ᱠᱚᱣᱟ, ᱟᱞᱮ ᱴᱷᱮᱱ ᱜᱮ ᱪᱮᱫᱟᱜ? ᱡᱟᱦᱟᱸ ᱛᱤ ᱨᱮᱜᱮ ᱟᱵᱚ ᱯᱤᱥᱴᱤ ᱡᱚᱠᱷᱟ ᱦᱚᱸ ᱟᱞᱚᱵᱚ᱾ ᱦᱟᱱᱮ ᱤᱱᱟᱹ ᱦᱤᱞᱳᱜ ᱢᱚᱱᱫᱤᱨ ᱵᱚᱸᱜᱟ ᱵᱚᱱ ᱪᱟᱞᱟᱣᱱᱟ, ᱚᱸᱰᱮ ᱦᱚᱸ ᱜᱟᱹᱰᱤ ᱥᱟᱢᱱᱟ ᱨᱮ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱞᱚᱯᱮ ᱞᱟᱹᱭᱟ᱾ ᱢᱤᱫᱴᱮᱱ ᱠᱩᱠᱞᱤ ᱨᱮᱱᱟᱜ ᱛᱮᱞᱟ ᱮᱢ ᱯᱮ, ᱟᱫᱚ ᱥᱮᱱᱚᱜ᱾ ᱛᱤᱥ ᱵᱟᱝ ᱠᱩᱞᱤ ᱟᱠᱟᱫ ᱞᱮᱭᱟ, ᱢᱟ ᱠᱩᱞᱤ ᱞᱮᱢ ᱱᱤᱛᱚᱜ ᱦᱚᱸ, ᱟᱫᱚ ᱪᱮᱫ ᱞᱮ ᱞᱟᱹᱭᱟ? ᱱᱩᱱᱟᱹᱜ ᱚᱱᱮ ᱵᱚᱱᱮ ᱥᱚᱡᱽ ᱥᱟᱯᱲᱟᱣ ᱟᱛᱮ ᱫᱚ ᱚᱠᱟ ᱛᱮᱯᱮ ᱥᱮᱱᱚᱜ ᱠᱟᱱᱟ? ᱪᱮᱫ ᱥᱟᱰᱮ ᱠᱟᱱᱟ, ᱵᱟᱢ ᱟᱸᱡᱚᱢᱮᱫᱼᱟ? ᱵᱟᱢ ᱟᱸᱡᱚᱢ ᱫᱟᱲᱮᱭᱟᱜ ᱠᱟᱱᱟ᱾ ᱮ, ᱱᱩᱭ ᱯᱟᱜᱽᱞᱟ ᱫᱚ ᱴᱷᱤᱠᱟᱹ ᱫᱟᱲᱮᱭᱟᱜ ᱠᱟᱱᱟ ᱥᱮ? ᱭᱟ, ᱵᱟᱦᱟ ᱮᱱᱮᱡ ᱦᱩᱭᱩᱜ ᱠᱟᱱᱟ ᱟᱞᱮ ᱴᱚᱞᱟ ᱨᱮ᱾ ᱦᱳᱭ᱾ ᱟᱪᱪᱷᱟ, ᱟᱪᱪᱷᱟ, ᱟᱪᱪᱷᱟ᱾ ᱨᱤᱦᱤᱲ ᱵᱤᱫᱤᱲ ᱛᱩᱢᱫᱟᱜ ᱴᱟᱢᱟᱠ ᱥᱟᱰᱮ ᱠᱟᱱᱟ ᱡᱟᱦᱮᱨ ᱜᱟᱲ ᱨᱮ᱾ ᱦᱳᱭ᱾ ᱠᱷᱮᱨᱣᱟᱲ ᱢᱟᱹᱱᱢᱤ ᱠᱚ ᱜᱟᱵᱟᱰ ᱜᱩᱵᱩᱰᱚᱜ ᱠᱟᱱᱟ ᱵᱚᱸᱜᱟ ᱛᱷᱟᱱ ᱨᱮ᱾ ᱟᱢ ᱯᱟᱜᱽᱞᱟ ᱫᱚ ᱥᱟᱹᱨᱤ ᱛᱮᱜᱮ ᱢᱟᱱᱮ ᱦᱟᱱᱟ ᱱᱟᱣᱟ ᱠᱟᱛᱷᱟ ᱢᱮᱱ ᱠᱟᱛᱮ ᱟᱞᱮᱭᱟᱜ ᱵᱚᱦᱚᱜ ᱜᱮᱢ ᱠᱷᱟᱨᱟᱯ ᱪᱟᱵᱟᱭᱮᱫ᱾ ᱴᱷᱤᱠ ᱜᱮᱭᱟ, ᱟᱸᱡᱚᱢ ᱯᱮ᱾ ᱮᱱᱟᱝ ᱞᱤᱧ ᱠᱚᱭ ᱞᱮᱫ ᱯᱮᱭᱟ, 10 ᱴᱟᱠᱟ ᱵᱟᱯᱮ ᱮᱢ ᱠᱟᱣᱫᱤᱧᱟ᱾ ᱤᱧ ᱨᱮᱦᱚᱸᱧ ᱮᱢᱟ ᱯᱮ ᱠᱟᱱᱟ᱾ ᱤᱱᱟᱹ ᱯᱩᱭᱥᱟᱹ ᱛᱮ ᱨᱮᱦᱚᱸ ᱟᱯᱮ ᱡᱚᱢ ᱧᱩ ᱠᱟᱛᱮ ᱟᱹᱥᱩᱞᱚᱜ ᱯᱮ, ᱵᱩᱡᱷᱟᱹᱣ? 10 ᱴᱟᱠᱟ ᱱᱩᱭ ᱮᱢᱟ ᱵᱚᱱᱟ ᱟᱨ ᱟᱵᱚ ᱵᱚᱱ ᱪᱟᱞᱟᱜᱼᱟ᱾ ᱱᱩᱭ 10 ᱴᱟᱠᱟ ᱮᱢᱟ ᱵᱚᱱᱟ᱾ 10 ᱴᱟᱠᱟ ᱛᱮ᱾ ᱱᱩᱭ ᱯᱟᱜᱽᱞᱟ᱾ ᱵᱟᱯᱮ ᱦᱟᱛᱟᱣᱟ? ᱵᱟᱞᱮ ᱦᱟᱛᱟᱣᱟ᱾ ᱟᱢᱟᱜ ᱠᱚ ᱵᱟᱞᱮ ᱦᱟᱛᱟᱣᱟ᱾ ᱵᱟᱹᱧ ᱮᱢᱟ ᱯᱮᱭᱟ ᱛᱚᱵᱮ᱾ ᱚᱦᱚᱸ᱾ ᱵᱟᱝᱜᱮ᱾ ᱤᱧ ᱞᱟᱹᱭ ᱠᱚᱭ ᱞᱮᱫ ᱯᱮᱭᱟ, ᱵᱟᱯᱮ ᱮᱢᱟᱫᱤᱧ ᱠᱷᱟᱹᱛᱤᱨ ᱛᱮᱦᱮᱧᱤᱧ ᱮᱢᱟ ᱯᱮᱭᱟ ᱢᱮᱱᱛᱮ ᱟᱯᱮ᱾ ᱛᱮᱦᱮᱧ ᱚᱠᱟ ᱥᱮᱫ ᱨᱮᱠᱚ ᱧᱩᱨ ᱦᱚᱴᱚ ᱞᱮᱜᱼᱟ, ᱚᱱᱟ ᱧᱟᱢ ᱜᱚᱫ ᱟᱠᱟᱫ ᱛᱮ ᱛᱮᱦᱮᱧ ᱮᱢ ᱮᱢᱟ ᱵᱚᱱᱟ᱾ ᱚᱸᱰᱮ ᱠᱷᱚᱱ ᱯᱮ ᱴᱷᱤᱠᱟᱹ ᱠᱮᱭᱟ ᱚᱠᱚᱭᱟᱜ ᱚᱠᱟᱛ ᱛᱤᱱᱟᱹᱜ᱾ ᱟᱨ ᱤᱧ ᱯᱟᱜᱽᱞᱟ ᱯᱮ ᱢᱤᱛᱟᱹᱧ᱾ ᱞᱮ ᱵᱟᱰᱟᱭᱟ᱾ ᱮᱱᱟ ᱚᱠᱟᱛ ᱫᱮᱠᱷᱟᱣ ᱵᱚᱱᱟ? ᱯᱟᱜᱽᱞᱟ ᱛᱮᱢᱟ ᱵᱟᱢ ᱥᱟᱯᱟᱜ ᱠᱟᱱᱟ᱾ ᱱᱩᱭ ᱥᱟᱞᱟᱜ ᱯᱟᱜᱽᱞᱟ ᱛᱮ ᱵᱟᱭ ᱥᱟᱯᱟᱜ ᱠᱟᱱᱟ, ᱚᱠᱟᱛ ᱫᱮᱠᱷᱟᱣ? ᱪᱚᱞᱚ᱾ ᱮᱱᱮᱡ ᱜᱮ ᱥᱟᱰᱮ ᱠᱟᱱᱟ, ᱛᱩᱢᱫᱟᱜ ᱴᱟᱢᱟᱠ ᱫᱮᱠᱷᱟᱣ ᱟᱞᱮ ᱠᱟᱱᱟᱭ᱾ ᱟᱹᱛᱷᱟᱹᱲᱤ ᱡᱟᱦᱟᱱᱟᱜ ᱜᱮ ᱨᱚᱲᱟ, ᱯᱟᱜᱽᱞᱟ ᱦᱚᱲᱟᱜ ᱠᱟᱛᱷᱟ᱾ ᱥᱮᱱᱚᱜ ᱯᱮ, ᱥᱮᱱᱚᱜ ᱯᱮ ᱛᱩ, ᱥᱮᱱᱚᱜ ᱯᱮ, ᱴᱟᱢᱟᱠ ᱛᱩᱢᱫᱟᱜ ᱨᱩᱭ ᱯᱮ ᱟᱨ ᱡᱟᱦᱮᱨ ᱜᱟᱲ ᱨᱮ ᱮᱱᱮᱡ ᱯᱮ᱾ ᱤᱧᱟᱹᱜ ᱫᱚ ᱪᱮᱫ? ᱤᱧ ᱫᱚ ᱜᱚᱴᱟ ᱜᱤᱧ ᱮᱱᱮᱡ ᱫᱟᱲᱮᱭᱟᱜᱼᱟ, ᱱᱚᱰᱮ ᱦᱚᱸᱧ ᱮᱱᱮᱡᱟ, ᱦᱟᱸᱰᱮ ᱦᱚᱸᱧ ᱮᱱᱮᱡᱟ, ᱜᱚᱴᱟ ᱥᱟᱶᱛᱟ ᱛᱟᱞᱟ ᱨᱤᱧ ᱮᱱᱮᱡ ᱫᱟᱲᱮᱭᱟᱜᱼᱟ᱾ ᱮ ᱦᱤᱞᱤ, ᱮ ᱴᱷᱩᱲᱠᱟ ᱫᱟ ᱵᱟᱹᱦᱩ ᱦᱤᱞᱤ᱾ ᱪᱮᱫ ᱭᱟ? ᱦᱮᱸ, ᱭᱟ ᱢᱟ, ᱥᱚᱡᱽ ᱮᱱᱟ᱾ ᱤᱧ ᱫᱚᱧ ᱥᱚᱡᱽ ᱦᱩᱭ ᱠᱟᱱᱟ᱾ ᱥᱚᱡᱽ ᱦᱩᱭ ᱠᱟᱱᱟ? ᱟᱫᱚ? ᱟᱨ ᱚᱠᱟᱭᱮᱱᱟ ᱦᱟᱹᱱᱤ ᱦᱤᱞᱤ, ᱚᱠᱟᱭᱮᱱᱟ? ᱦᱟᱹᱱᱤ ᱫᱚ ᱦᱮᱸ ᱪᱚᱝ ᱚᱰᱚᱠ ᱠᱟᱱᱟᱭ ᱥᱮ ᱵᱟᱝ? ᱪᱚᱞᱚ, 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 ᱪᱚᱞᱚ᱾ ᱦᱤᱞᱤ, ᱮ ᱦᱤᱞᱤ᱾ ᱢᱟᱹᱭᱱᱟ᱾ ᱳᱭ, ᱱᱟᱧ ᱪᱟᱞᱟᱜ ᱠᱟᱱᱟ ᱥᱮ᱾ ᱢᱟ, ᱞᱟᱜᱮ ᱚᱰᱚᱠᱚᱜ ᱢᱮ᱾ ᱪᱮᱫ ᱨᱮᱱᱟᱜ ᱚᱱᱠᱟ ᱫᱚ ᱱᱩᱭ ᱡᱟᱞᱟ ᱠᱟᱱᱟ ᱢᱟᱥᱮ, ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱩᱭ ᱡᱟᱞᱟ ᱠᱚᱫᱚ ᱵᱟᱝᱟ, ᱞᱚᱜᱚᱱ ᱜᱮ ᱥᱚᱡᱽ ᱫᱚᱧ ᱥᱚᱡᱚᱜ ᱠᱟᱱᱟ, ᱵᱩᱡᱷᱟᱹᱣ᱾ ᱦᱮᱸ᱾ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ? ᱪᱮᱫ ᱠᱟᱛᱷᱟ? ᱪᱮᱫ ᱠᱷᱟᱹᱛᱤᱨ ᱦᱟᱸᱜ ᱵᱚ ᱪᱟᱞᱟᱜ ᱠᱟᱱᱛᱮ? ᱭᱟ, ᱵᱟᱢ ᱵᱟᱲᱟᱭᱟ ᱟᱢ ᱫᱚ? ᱚᱦᱚᱸ ᱛᱚ᱾ ᱛᱚ? ᱭᱟ, ᱟᱵᱚ ᱴᱚᱞᱟ ᱨᱮᱱ ᱡᱷᱚᱛᱚ ᱠᱚ ᱪᱟᱞᱟᱜ ᱠᱟᱱᱟ, ᱟᱫᱚ ᱵᱟᱢ ᱵᱟᱲᱟᱭᱟ ᱱᱤᱛ ᱯᱚᱨᱡᱚᱱᱛᱚ? ᱚᱱᱟ ᱢᱟᱧ ᱵᱟᱲᱟᱭ ᱜᱮ, ᱡᱷᱚᱛᱚ ᱦᱚᱲ ᱠᱚ ᱪᱟᱞᱟᱜ ᱠᱟᱱᱟ ᱢᱮᱥᱟ ᱠᱟᱛᱮ᱾ ᱦᱮᱸ᱾ ᱟᱫᱚ ᱢᱟᱲᱟᱝ ᱚᱱᱮ ᱛᱟᱢᱥᱟ ᱮᱱᱮᱡ ᱠᱚᱵᱚ ᱪᱟᱞᱟᱜ ᱠᱟᱱ ᱛᱟᱦᱮᱸᱫ᱾ ᱤᱱᱟᱹ ᱯᱚᱨᱮ ᱚᱱᱟ ᱛᱟᱞᱟ ᱨᱮ ᱪᱮᱫ ᱚᱱᱮ ᱤᱭᱟᱹ ᱤᱞᱮᱠᱥᱚᱱ ᱦᱩᱭᱮᱱ ᱫᱚ, ᱵᱤᱡᱮᱰᱤ ᱥᱮ ᱵᱤᱡᱮᱯᱤ ᱯᱟᱨᱴᱤ ᱚᱱᱮ ᱡᱚᱢ ᱠᱚ ᱦᱚᱦᱚᱣᱟᱫ ᱵᱚᱱ ᱫᱚ᱾ ᱚᱸᱰᱮ ᱵᱚ ᱪᱟᱞᱟᱣ ᱞᱮᱱᱟ᱾ ᱟᱨ ᱛᱮᱦᱮᱧ ᱫᱚ ᱦᱟᱸᱜ ᱪᱮᱫ ᱠᱷᱟᱹᱛᱤᱨ ᱵᱚ ᱪᱟᱞᱟᱜ ᱠᱟᱱ ᱛᱮ? ᱤᱱᱟ᱾ ᱪᱮᱫ ᱮᱢ ᱢᱮᱱᱟ ᱢᱟᱥᱮ? ᱭᱟ, ᱟᱢ ᱫᱚ ᱵᱟᱢ ᱵᱟᱲᱟᱭᱟ ᱪᱮᱫ ᱠᱷᱟᱹᱛᱤᱨ ᱵᱚ ᱪᱟᱞᱟᱜ ᱠᱟᱱᱟ? ᱭᱟ, ᱛᱮᱦᱮᱧ ᱡᱷᱚᱛᱚ ᱥᱟᱱᱛᱟᱲ ᱵᱚᱱ ᱪᱟᱞᱟᱜ ᱠᱟᱱᱟ, ᱵᱟᱹᱨᱯᱟᱫᱟ ᱵᱟᱡᱟᱨ ᱵᱚᱱ ᱨᱟᱞᱤ ᱵᱚᱱ ᱪᱟᱞᱟᱜ ᱠᱟᱱᱟ᱾ ᱦᱳᱭ᱾ ᱨᱟᱞᱤ, ᱚᱸᱰᱮ ᱦᱚᱸ ᱠᱚ ᱡᱚᱢᱟ ᱦᱟᱸᱜ᱾ ᱚᱸᱰᱮ ᱛᱮᱦᱮᱧ ᱫᱚ ᱡᱚᱢ ᱯᱷᱚᱢ ᱠᱚᱫᱚ ᱵᱟᱝ ᱦᱩᱭᱩᱜᱼᱟ᱾ ᱟᱫᱚ? ᱭᱟ, ᱛᱮᱦᱮᱧ ᱫᱚ ᱟᱵᱚ ᱥᱟᱨᱱᱟ ᱠᱳᱰ ᱫᱷᱚᱨᱚᱢ ᱵᱟᱧᱪᱟᱣ ᱞᱟᱹᱜᱤᱫ ᱵᱚᱱ ᱪᱟᱞᱟᱜ ᱠᱟᱱᱟ᱾ ᱠᱚᱞᱮᱠᱴᱚᱨ ᱠᱚ ᱡᱮᱢᱚᱱ ᱚᱸᱰᱮ ᱟᱵᱚ ᱧᱮᱞ ᱠᱚᱛᱮ ᱯᱩᱨᱟᱹ ᱛᱷᱟᱨ ᱛᱷᱟᱨᱟᱣ ᱜᱚᱫᱚᱜ ᱢᱟ, ᱵᱩᱡᱷᱟᱹᱣ? ᱡᱷᱚᱛᱚ ᱡᱩᱢᱤᱫᱚᱜ, ᱡᱷᱚᱛᱚ ᱥᱟᱱᱛᱟᱲ ᱠᱚ ᱡᱩᱢᱤᱫᱚᱜ ᱠᱟᱱᱟ᱾ ᱵᱟᱹᱨᱯᱟᱫᱟ ᱵᱟᱡᱟᱨ ᱨᱮ ᱡᱮᱛᱠᱤ ᱫᱤᱠᱩ ᱢᱮᱱᱟᱜ ᱠᱚᱣᱟ, ᱡᱷᱚᱛᱚ ᱡᱮᱢᱚᱱ ᱧᱮᱞ ᱛᱮᱠᱚ ᱛᱷᱟᱨ ᱛᱷᱟᱨᱟᱣ ᱜᱚᱫᱚᱜ ᱢᱟ, ᱚᱸᱰᱮ ᱠᱚ ᱱᱩᱠᱩ ᱥᱟᱱᱛᱟᱲ ᱠᱚ ᱰᱷᱮᱨᱟ᱾ ᱱᱩᱠᱩ ᱥᱟᱱᱛᱟᱲ ᱫᱚᱠᱚ ᱡᱩᱢᱤᱫ ᱜᱮᱭᱟ, ᱛᱚᱵᱮ ᱡᱮ ᱠᱤ ᱥᱚᱨᱠᱟᱨ ᱟᱵᱚ ᱠᱳᱰ ᱮ ᱮᱢᱟ ᱵᱚᱱᱟ᱾ ᱦᱳᱭ᱾ ᱟᱵᱚ ᱢᱟᱱᱭᱚ, ᱟᱵᱚ ᱢᱤᱫᱴᱟᱝ, ᱟᱵᱚᱣᱟᱜ ᱢᱤᱫᱴᱤᱡ ᱫᱷᱚᱨᱚᱢ ᱢᱮᱱᱟᱜᱼᱟ ᱥᱮ? ᱵᱩᱡᱷᱟᱹᱣ? ᱚᱱᱟ ᱠᱳᱰ ᱵᱟᱠᱷᱨᱟ ᱜᱮ ᱨᱟᱞᱤ ᱛᱮᱦᱮᱧ ᱫᱚᱵᱚ ᱪᱟᱞᱟᱜᱼᱟ᱾ ᱟᱪᱪᱷᱟ, ᱟᱹᱛᱩ ᱨᱮᱱ ᱫᱚ ᱡᱷᱚᱛᱚ ᱠᱚ ᱪᱟᱞᱟᱜ ᱠᱟᱱᱟ? ᱡᱷᱚᱛᱚ, ᱜᱟᱹᱰᱤ ᱵᱷᱤᱲᱟᱹᱣ ᱠᱟᱱᱟ ᱪᱷᱚᱠ ᱠᱚᱨᱮ᱾ ᱚ, ᱪᱷᱚᱠ ᱠᱚᱨᱮ ᱵᱟᱝ? ᱦᱟᱹᱱᱤ ᱤᱭᱟᱹ ᱦᱚᱯᱚᱱ ᱟᱭᱳ, ᱵᱩᱡᱷᱟᱹᱣ? ᱩᱱᱤ ᱢᱟ ᱮᱜᱮᱨᱮᱭᱟ, ᱢᱮᱱᱟ, "ᱱᱩᱠᱤᱱ ᱵᱟᱹᱦᱩ ᱛᱤᱠᱤᱱ ᱫᱚ ᱞᱚᱜᱚᱱ ᱵᱟᱹᱠᱤᱱ ᱞᱚᱜᱚᱱᱚᱜᱼᱟ᱾" ᱥᱚᱡᱚᱜ ᱠᱟᱱ ᱟᱢ ᱜᱮᱢ ᱰᱮᱨᱤ ᱠᱟᱱᱟ᱾ ᱪᱚ, ᱪᱚ, ᱞᱚᱜᱚᱱ, ᱪᱚ, ᱪᱚ, ᱪᱚ᱾ ᱟᱢ ᱫᱚ ᱟᱹᱰᱤ ᱨᱟᱹᱥᱤᱭᱟᱹ ᱧᱚᱜ ᱜᱮᱭᱟᱢ ᱱᱟ᱾ ᱞᱟᱜᱮ ᱜᱮ ᱵᱟᱢ ᱚᱰᱚᱠ ᱜᱚᱫᱚᱜᱼᱟ᱾ ᱱᱩᱭ ᱵᱚᱞᱮ ᱦᱟᱹᱱᱤ ᱤᱱᱟᱹ ᱯᱤᱥᱴᱤ ᱦᱤᱞᱳᱜ, ᱱᱩᱭ ᱯᱟᱜᱽᱞᱟ᱾ ᱮᱱᱟ, ᱚᱱᱟᱜᱤᱧ ᱢᱮᱱᱮᱫ, ᱱᱩᱭ ᱫᱚ ᱚᱠᱚᱭ ᱠᱟᱱᱟ? ᱚᱠᱚᱭ ᱯᱟᱜᱽᱞᱟ ᱠᱟᱱᱟ? ᱱᱩᱭ ᱫᱚ ᱪᱮᱫᱟᱜ ᱵᱟᱨ ᱵᱟᱨ ᱫᱚ ᱟᱵᱚ ᱫᱚ ᱤᱭᱟᱹ ᱟᱵᱚ ᱜᱮ ᱵᱷᱮᱴᱟᱣᱮᱫ ᱵᱚᱱᱟ᱾ ᱵᱷᱮᱴᱟᱣᱮᱫ ᱵᱚᱱᱟ ᱱᱩᱭ ᱫᱚ᱾ ᱵᱟᱯᱮ ᱴᱷᱤᱠᱟᱹᱧ ᱠᱟᱱᱟ, ᱤᱧ ᱚᱠᱚᱭ ᱠᱟᱹᱱᱟᱹᱧ? ᱦᱮᱸ? ᱴᱷᱤᱠᱟᱹ ᱠᱟᱜ ᱢᱮᱭᱟ ᱞᱮ ᱯᱟᱜᱽᱞᱟ ᱠᱟᱱᱟᱢ, ᱦᱟᱱᱮ ᱯᱤᱥᱴᱤ ᱡᱚᱢᱮᱢ ᱵᱮᱥᱟ ᱥᱟᱱᱟ ᱤᱱᱟᱹ ᱯᱤᱥᱴᱤ ᱡᱚᱢ ᱦᱤᱞᱳᱜ, ᱯᱤᱥᱴᱤ ᱡᱚᱢ ᱦᱤᱞᱳᱜ, ᱤᱱᱟᱹ ᱦᱤᱞᱳᱜ ᱵᱮᱜᱽ ᱜᱮᱭᱟ, ᱵᱮᱜᱽ ᱚᱴᱟᱜ ᱜᱮ ᱛᱟᱦᱮᱱ ᱱᱩᱭ ᱜᱮ᱾ ᱦᱮᱸ᱾ ᱦᱳᱭ᱾ ᱩᱱ ᱦᱤᱞᱳᱜ ᱟᱨᱦᱚᱸ ᱤᱱᱟᱹ ᱴᱷᱤᱠᱟᱹ ᱠᱟᱹᱫᱤᱧᱟ ᱯᱮ? ᱦᱚᱸ, ᱴᱷᱤᱠᱟᱹ᱾ ᱚᱠᱟ ᱛᱮ ᱟᱢ ᱫᱚ ᱦᱮᱡ ᱠᱟᱱᱟ? ᱪᱟᱞᱟᱜ ᱠᱟᱱ ᱛᱟᱦᱮᱸ ᱦᱟᱱᱮ ᱢᱩᱱᱫᱽᱨᱤ ᱪᱟᱞᱟᱜ ᱦᱤᱞᱳᱜ ᱦᱚᱸ᱾ ᱦᱮᱸ, ᱢᱩᱱᱫᱽᱨᱤ ᱪᱟᱞᱟᱜ ᱦᱤᱞᱳᱜ ᱟᱨᱦᱚᱸ ᱵᱟᱦᱟ ᱮᱱᱮᱡ ᱠᱚ ᱪᱟᱞᱟᱜ ᱠᱟᱱ ᱛᱟᱦᱮᱸ ᱩᱱ ᱦᱤᱞᱳᱜ ᱦᱚᱸ᱾ ᱤᱱᱟᱹ ᱦᱤᱞᱳᱜ᱾ ᱭᱟ, ᱟᱯᱮ ᱢᱟ ᱯᱤᱥᱴᱤ ᱦᱤᱞᱳᱜ ᱦᱚᱸ ᱵᱟᱯᱮ ᱮᱢ ᱠᱟᱣᱫᱤᱧᱟ᱾ ᱥᱮ ᱢᱩᱱᱫᱽᱨᱤ ᱪᱟᱞᱟᱜ ᱦᱤᱞᱳᱜ ᱦᱚᱸ ᱵᱷᱚᱜᱽ ᱦᱚᱸ ᱵᱟᱯᱮ ᱮᱢ ᱠᱟᱣᱫᱤᱧᱟ᱾ ᱵᱟᱞᱮ ᱮᱢᱟᱢᱟ᱾ ᱥᱮ ᱵᱟᱦᱟ ᱮᱱᱮᱡ ᱡᱚᱠᱷᱟᱡ ᱥᱮ ᱞᱮᱴᱚ ᱥᱮ ᱪᱮᱫ, ᱪᱮᱫ ᱦᱚᱸ ᱵᱟᱯᱮ ᱮᱢ ᱠᱟᱣᱫᱤᱧᱟ᱾ ᱦᱮᱸ? ᱛᱚᱵᱮ ᱫᱚ ᱪᱮᱫ ᱦᱤᱥᱟᱹᱵ ᱛᱮ ᱱᱚᱰᱮ ᱯᱮ ᱢᱤᱛᱟᱹᱧ ᱠᱟᱱᱟ, ᱟᱢ ᱫᱚ ᱚᱠᱚᱭ ᱠᱟᱱᱟᱢ? ᱭᱟ, ᱟᱫᱚ ᱟᱞᱮᱭᱟᱜ ᱦᱚᱨ ᱨᱮ ᱱᱚᱰᱮ ᱜᱷᱮᱨᱟ ᱵᱟᱲᱟᱭ ᱟᱞᱮ ᱫᱚ᱾ ᱱᱚᱜᱼᱚᱭ ᱞᱮ ᱪᱟᱞᱟᱜ ᱠᱟᱱ ᱛᱟᱦᱮᱸᱫ, ᱥᱟᱢᱱᱟ ᱠᱷᱚᱱᱮᱢ ᱦᱤᱡᱩᱜᱼᱟ᱾ ᱦᱮᱡ, ᱦᱮᱡ᱾ ᱢᱤᱫᱴᱮᱡ ᱤᱭᱟᱹ ᱥᱩᱵᱷᱚ ᱠᱟᱹᱢᱤ ᱨᱮᱞᱮ ᱪᱟᱞᱟᱜ ᱠᱟᱱ ᱛᱟᱦᱮᱸᱫ, ᱚᱥᱩᱵᱷᱚ ᱠᱮᱫ ᱵᱚᱱᱟ᱾ ᱚᱠᱟᱛᱮ ᱯᱮ ᱪᱟᱞᱟᱜ ᱠᱟᱱᱟ? ᱜᱟᱱᱚᱜ ᱛᱟᱵᱚᱱᱟ ᱥᱮ ᱵᱟᱝᱟ, ᱪᱤᱱᱛᱟᱹ ᱜᱤᱧ ᱵᱩᱡᱷᱟᱹᱣᱟ᱾ ᱟᱢ ᱯᱟᱜᱽᱞᱟ ᱫᱚ ᱪᱮᱫ ᱮᱢ ᱵᱟᱲᱟᱭᱟ? ᱟᱞᱮ ᱫᱚᱞᱮ ᱪᱟᱞᱟᱜ ᱠᱟᱱᱟ ᱨᱮᱞᱤ, ᱨᱟᱞᱤ᱾ ᱵᱟᱨᱤᱯᱟᱫᱟ᱾ ᱵᱟᱨᱤᱯᱟᱫᱟ ᱵᱟᱡᱟᱨ ᱞᱮ ᱜᱷᱮᱨᱟᱣ ᱞᱟᱹᱜᱤᱫ, ᱦᱳᱭ᱾ ᱫᱷᱚᱨᱚᱢ ᱠᱳᱰ ᱵᱟᱠᱷᱨᱟ ᱛᱮᱞᱮ ᱨᱟᱞᱤᱭᱮᱫᱼᱟ᱾ ᱩᱱᱤ ᱯᱟᱜᱽᱞᱟ ᱞᱟᱸᱫᱟᱭᱮᱫ ᱫᱚ᱾ ᱪᱮᱫ ᱮ ᱵᱷᱟᱵᱟᱜ ᱠᱟᱱᱟ? ᱟᱵᱚ ᱴᱷᱤᱠᱟᱜ ᱵᱚ ᱞᱟᱹᱭ ᱠᱮᱫ᱾ ᱦᱳᱭ᱾ ᱟᱞᱟᱝ ᱫᱚᱠᱚ ᱞᱟᱸᱫᱟ ᱵᱟᱲᱟᱭ ᱜᱮᱭᱟ᱾ ᱡᱟᱦᱟᱱ ᱦᱟᱯᱮ, ᱦᱟᱯᱮ, ᱛᱷᱤᱨ ᱞᱮᱱ ᱯᱮ᱾ ᱪᱮᱫ ᱮᱢ ᱞᱟᱹᱭ ᱠᱮᱜᱼᱟ ᱵᱟᱹᱵᱩ? ᱟᱭᱟ, ᱫᱷᱚᱨᱚᱢ ᱠᱳᱰ ᱵᱟᱠᱷᱨᱟ ᱛᱮ ᱨᱟᱞᱤ ᱞᱮ ᱪᱟᱞᱟᱜ ᱠᱟᱱᱟ ᱵᱟᱹᱨᱯᱟᱫᱟ ᱵᱟᱡᱟᱨ᱾ ᱠᱚᱞᱮᱠᱴᱚᱨ ᱚᱯᱷᱤᱥ ᱞᱮ ᱜᱷᱮᱨᱟᱣ᱾ ᱟᱪᱪᱷᱟ, ᱥᱚᱨᱠᱟᱨ ᱯᱮ ᱢᱮᱛᱟᱭᱟ ᱫᱷᱚᱨᱚᱢ ᱠᱳᱰ ᱮᱢᱟᱞᱮᱢ᱾ ᱦᱳᱭ᱾ ᱵᱟ? ᱦᱳᱭ᱾ ᱟᱪᱪᱷᱟ, ᱟᱪᱪᱷᱟ᱾ ᱟᱹᱰᱤ ᱵᱮᱥ᱾ ᱥᱟᱨᱱᱟ ᱫᱷᱚᱨᱚᱢ ᱦᱚᱲ ᱠᱟᱱᱟᱞᱮ ᱥᱮ᱾ ᱦᱳᱭ, ᱟᱹᱰᱤ ᱵᱮᱥ, ᱟᱹᱰᱤ ᱥᱟᱨᱦᱟᱣ ᱜᱮ ᱟᱯᱮᱭᱟᱜ ᱠᱟᱹᱢᱤ, ᱟᱹᱰᱤ ᱥᱟᱨᱦᱟᱣ ᱜᱮ᱾ ᱥᱚᱨᱠᱟᱨ ᱯᱮ ᱢᱮᱛᱟᱭᱟ, ᱟᱞᱮ ᱫᱷᱚᱨᱚᱢ ᱵᱟᱠᱷᱨᱟ ᱠᱳᱰ ᱮᱢᱟᱞᱮᱢ᱾ ᱦᱳᱭ, ᱦᱳᱭ᱾ ᱟᱪᱪᱷᱟ ᱵᱟᱹᱵᱩ, ᱟᱨ ᱢᱟᱹᱭ ᱠᱚ, ᱫᱟᱹᱭ ᱠᱚ, ᱦᱤᱞᱤ ᱠᱚ, ᱟᱪᱪᱷᱟ, ᱢᱤᱫᱴᱟᱝ ᱠᱟᱛᱷᱟᱧ ᱠᱩᱞᱤ ᱯᱮᱭᱟ, ᱚᱱᱟ ᱨᱮᱱᱟᱜ ᱛᱮᱞᱟ ᱯᱮ ᱮᱢᱟᱹᱧᱟ᱾ ᱦᱮᱸ? ᱟᱪᱪᱷᱟ, ᱟᱯᱮ ᱫᱚ ᱚᱠᱟ ᱫᱷᱚᱨᱚᱢ ᱨᱮᱱ ᱦᱚᱲ ᱠᱟᱱᱟ ᱯᱮ? ᱥᱟᱨᱱᱟ ᱫᱷᱚᱨᱚᱢ ᱨᱮᱱ᱾ ᱭᱟ, ᱟᱞᱮ ᱫᱚ ᱥᱟᱱᱛᱟᱲ ᱠᱟᱱᱟᱞᱮ, ᱥᱟᱨᱱᱟ ᱫᱷᱚᱨᱚᱢ ᱦᱚᱲ ᱠᱟᱱᱟᱞᱮ᱾ ᱟᱪᱪᱷᱟ, ᱯᱩᱭᱞᱩ ᱦᱤᱞᱳᱜᱟᱜ ᱠᱟᱛᱷᱟ ᱩᱭᱦᱟᱹᱨ᱾ ᱯᱩᱭᱞᱩ ᱦᱤᱞᱳᱜ ᱡᱟᱦᱟᱸ ᱛᱤᱥ ᱯᱮ ᱯᱷᱤᱥᱴ ᱮᱫ ᱛᱟᱦᱮᱸᱫ, ᱦᱮᱸ᱾ ᱤᱱ ᱦᱤᱞᱳᱜ ᱤᱧ ᱪᱟᱞᱟᱣ ᱞᱮᱱᱟᱹᱧ, ᱡᱚᱢᱟᱜ ᱢᱟ ᱵᱟᱯᱮ ᱮᱢᱟᱫᱤᱧᱟ᱾ ᱦᱮᱸ᱾ ᱪᱮᱫ ᱫᱤᱱ ᱛᱟᱦᱮᱸ ᱠᱟᱱᱟ ᱚᱱᱟ? ᱵᱚᱲᱫᱤᱱ ᱛᱟᱦᱮᱸ ᱠᱟᱱᱟ᱾ ᱵᱚᱲᱫᱤᱱ, ᱠᱷᱨᱤᱥᱴᱢᱟᱥ᱾ ᱦᱳᱭ, ᱠᱷᱨᱤᱥᱴᱢᱟᱥ᱾ ᱚᱱᱟ ᱫᱚ ᱚᱠᱚᱭ ᱦᱚᱲᱟᱜ ᱯᱚᱨᱚᱵᱽ ᱠᱟᱱᱟ? ᱚᱱᱟ᱾ ᱦᱳᱭ᱾ ᱡᱚᱛᱚ ᱦᱚᱲᱟᱜ ᱜᱮ᱾ ᱢᱟᱹᱱᱢᱤ ᱫᱤᱥᱟᱹ ᱠᱚ ᱟᱫ ᱟᱠᱟᱱᱟ᱾ ᱫᱤᱥᱟᱹ ᱯᱮ ᱟᱫ ᱟᱠᱟᱱᱟ ᱟᱵᱚ᱾ ᱠᱷᱮᱨᱣᱟᱲ ᱦᱚᱲ ᱫᱚ ᱫᱤᱥᱟᱹ ᱯᱮ ᱟᱫ ᱟᱠᱟᱱᱟ᱾ ᱟᱪᱪᱷᱟ, ᱮᱱ ᱦᱤᱞᱳᱜ ᱵᱚᱲᱫᱤᱱ ᱦᱚᱸᱯᱮ ᱢᱟᱱᱟᱣ ᱠᱮᱜᱼᱟ᱾ ᱡᱚᱛᱚ ᱦᱚᱲᱟᱜ ᱯᱮ ᱵᱷᱟᱹᱵᱤ ᱠᱮᱜᱼᱟ᱾ ᱦᱳᱭ᱾ ᱠᱷᱨᱤᱥᱴᱢᱟᱥ ᱯᱮ ᱢᱟᱱᱟᱣ ᱠᱮᱜᱼᱟ, ᱴᱷᱤᱠ ᱜᱮᱭᱟ᱾ ᱦᱚᱸ᱾ ᱱᱚᱣᱟ ᱵᱚᱨᱥᱚ ᱨᱮᱯᱮ ᱯᱷᱤᱥᱴ ᱞᱮᱜᱼᱟ ᱥᱮ? ᱦᱚᱸ, ᱯᱷᱤᱥᱴ᱾ ᱯᱷᱤᱥᱴ ᱠᱟᱜᱼᱟ ᱞᱮ᱾ ᱱᱤᱭᱩ ᱤᱭᱟᱨ ᱡᱟᱱᱩᱣᱟᱨᱤ 1᱾ ᱦᱳᱭ᱾ ᱮᱱ ᱦᱤᱞᱳᱜ ᱦᱚᱸ ᱟᱵᱚᱣᱟᱜ ᱡᱚᱛᱚ ᱦᱚᱲᱟᱜ ᱜᱮ᱾ ᱦᱮᱸ, ᱡᱚᱛᱚ᱾ ᱭᱟ᱾ ᱟᱪᱪᱷᱟ, ᱱᱟᱯᱟᱭ ᱮᱱᱟ᱾ ᱱᱟᱣᱟ ᱥᱮᱨᱢᱟ ᱠᱟᱱ ᱫᱚ᱾ ᱦᱳᱭ, ᱱᱟᱯᱟᱭ ᱮᱱᱟ, ᱱᱟᱯᱟᱭ᱾ ᱟᱪᱪᱷᱟ, ᱥᱤᱵᱨᱟᱛᱨᱤ ᱨᱮ ᱫᱤᱯᱚ ᱞᱟᱜᱟᱣ ᱯᱮ ᱪᱟᱞᱟᱣᱮᱱᱟ ᱥᱤᱵᱚ ᱢᱚᱱᱫᱤᱨ? ᱦᱳᱭ᱾ ᱪᱟᱞᱟᱣ ᱯᱮ ᱥᱮ? ᱦᱳᱭ᱾ ᱦᱮᱸ? ᱦᱳᱭ, ᱢᱤᱫ ᱧᱤᱫᱟᱹ ᱫᱤᱯᱚ ᱞᱮ ᱞᱟᱜᱟᱣ ᱠᱟᱜᱼᱟ᱾ ᱢᱟᱦᱟᱫᱮᱵ ᱵᱚᱸᱜᱟ ᱴᱷᱮᱱ᱾ ᱦᱳᱭ᱾ ᱟᱫᱚ ᱵᱚᱸᱜᱟ ᱵᱟᱢ ᱥᱮᱵᱟᱭ ᱠᱷᱟᱱ ᱪᱤᱠᱟᱹᱛᱮ ᱤᱭᱟᱹ ᱫᱚ ᱦᱮᱡ ᱟᱢ? ᱢᱤᱫ ᱧᱤᱫᱟᱹ ᱦᱩᱡᱽᱜᱩᱨᱟᱹ ᱠᱟᱛᱮ ᱫᱤᱯᱚ ᱯᱮ ᱞᱟᱜᱟᱣ ᱠᱮᱜᱼᱟ᱾ ᱦᱳᱭ᱾ ᱡᱩᱞ ᱠᱮᱜᱼᱟ ᱯᱮ ᱫᱩᱲᱩᱵ ᱟᱛᱮ᱾ ᱦᱳᱭ᱾ ᱦᱮᱸ? ᱦᱳᱭ᱾ ᱩᱱᱤ ᱵᱚᱸᱜᱟ ᱦᱚᱸ ᱟᱵᱚᱭᱤᱡ ᱜᱮ᱾ ᱦᱳᱭ, ᱟᱵᱚᱭᱤᱡ ᱜᱮ᱾ ᱟᱵᱚᱭᱤᱡ ᱜᱮ, ᱡᱚᱛᱚ ᱦᱚᱲᱤᱡ ᱜᱮ᱾ ᱭᱟ᱾ ᱦᱳᱭ, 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 ᱢᱩᱱᱫᱽᱨᱤ ᱯᱮ ᱪᱟᱞᱟᱣᱮᱱᱟ, ᱴᱷᱤᱠ ᱜᱮᱭᱟ᱾ ᱟᱨᱦᱚᱸ ᱵᱟᱦᱟ ᱮᱱᱮᱡ ᱯᱮ ᱪᱟᱞᱟᱣ, ᱧᱮᱞ ᱞᱮᱫ ᱯᱮᱭᱟ᱾ ᱦᱳᱭ᱾ ᱦᱮᱸ? ᱚᱱᱟ ᱦᱚᱸ ᱟᱵᱚᱣᱟᱜ ᱜᱮ᱾ ᱟᱹᱛᱩ ᱨᱮ ᱵᱟᱦᱟ ᱦᱩᱭᱩᱜ ᱠᱟᱱᱟ᱾ ᱟᱹᱛᱩ ᱨᱮ ᱵᱟᱦᱟ ᱮᱱᱮᱡ, ᱚᱸᱰᱮ ᱦᱚᱸᱯᱮ ᱮᱱᱮᱡ ᱠᱮᱜᱼᱟ, ᱥᱮᱨᱮᱧ ᱠᱮᱜᱼᱟ ᱯᱮ᱾ ᱟᱹᱰᱤ ᱠᱩᱥᱤ ᱵᱟᱹᱥᱤ, ᱦᱮᱸ? ᱦᱳᱭ᱾ ᱵᱟᱦᱟ ᱫᱚᱥᱟᱨ ᱫᱟᱜ ᱠᱚᱞᱮ ᱫᱩᱞᱮᱱ ᱫᱚ᱾ ᱟᱪᱪᱷᱟ, ᱱᱚᱰᱮ ᱟᱨ ᱠᱚᱰ ᱠᱚᱠᱚᱭ ᱯᱮ ᱪᱟᱞᱟᱜ ᱠᱟᱱᱟ ᱥᱚᱨᱠᱟᱨ ᱴᱷᱮᱱ᱾ ᱛᱤᱱᱟᱹᱜ ᱰᱷᱮᱨ ᱠᱚᱰ ᱯᱮ ᱠᱚᱭᱟ, ᱢᱤᱫᱴᱟᱝ ᱥᱮ 15ᱴᱤ ᱜᱟᱱ? ᱢᱤᱫᱴᱟᱝ᱾ ᱭᱟ, ᱥᱟᱱᱛᱟᱲ ᱠᱟᱱᱟᱞᱮ, ᱥᱟᱨᱱᱟ ᱠᱳᱰ ᱟᱞᱮ ᱞᱮ ᱠᱚᱭᱟ᱾ ᱢᱤᱫᱴᱟᱝ ᱜᱮᱯᱮ ᱠᱚᱭᱟ? ᱦᱳᱭ, ᱦᱳᱭ᱾ ᱛᱤᱱᱟᱹᱜ ᱦᱚᱲ? ᱟᱨ ᱡᱩᱫᱤ ᱢᱤᱫᱴᱟᱝ ᱯᱮ ᱠᱚᱭᱟ, ᱦᱚᱸ᱾ ᱛᱚᱵᱮ ᱫᱚ 15 ᱡᱟᱭᱜᱟ ᱫᱚ ᱪᱮᱫᱟᱜ ᱯᱮ ᱪᱟᱞᱟᱜ ᱠᱟᱱᱟ? 15 ᱡᱟᱭᱜᱟ᱾ 15 ᱡᱟᱭᱜᱟ ᱫᱚ ᱪᱮᱫᱟᱜ ᱯᱮ ᱪᱟᱞᱟᱜ? ᱭᱟ ᱢᱟ, ᱵᱚᱲᱫᱤᱱ ᱨᱮᱞᱮ ᱯᱷᱤᱥᱴᱤ ᱠᱮᱭᱟ, ᱟᱞᱮ ᱞᱮ ᱤᱪᱪᱷᱟᱹ ᱠᱮᱭᱟ, ᱟᱞᱮ ᱞᱮ ᱯᱷᱤᱥᱴᱤ ᱠᱮᱭᱟ᱾ ᱟᱪᱪᱷᱟ, ᱧᱮᱞ ᱯᱮ, ᱟᱸᱡᱚᱢ ᱯᱮ᱾ ᱦᱮᱸ, ᱦᱚᱞᱟ ᱢᱟᱦᱫᱮᱨ ᱜᱮ ᱢᱤᱫᱴᱮᱱ ᱵᱷᱤᱰᱤᱭᱳ ᱯᱮ ᱧᱮᱞ ᱞᱮᱫ᱾ ᱤᱧᱟᱹᱜ ᱫᱚ ᱢᱳᱵᱟᱭᱤᱞ ᱠᱚ ᱵᱟᱹᱱᱩᱜᱼᱟ, ᱨᱚᱯᱚᱲ ᱠᱟᱱ ᱛᱟᱦᱮᱸᱫ ᱟᱠᱚ ᱴᱚᱞᱟ ᱨᱮᱱ ᱠᱚᱲᱟ ᱜᱟᱰᱟ ᱜᱷᱟᱴ ᱨᱮ, ᱚᱸᱰᱮᱧ ᱟᱸᱡᱚᱢ ᱞᱮᱫ ᱠᱚᱣᱟ᱾ ᱚᱠᱚᱭ ᱢᱩᱥᱞᱟᱹ ᱠᱚᱲᱟ ᱴᱷᱮᱱ ᱢᱤᱫᱴᱟᱝ ᱠᱩᱲᱤ ᱡᱟᱶᱟᱭᱮᱱᱟ᱾ ᱥᱟᱹᱨᱤ ᱠᱟᱛᱷᱟ ᱥᱮ ᱵᱟᱝ ᱠᱟᱱᱟ? ᱥᱟᱹᱨᱤ ᱠᱟᱛᱷᱟ᱾ ᱦᱳᱭ, ᱦᱳᱭ᱾ ᱢᱩᱥᱞᱟᱹ ᱠᱚᱲᱟ ᱴᱷᱮᱱᱮ ᱡᱟᱶᱟᱭᱮᱱᱟ᱾ ᱦᱳᱭ᱾ ᱪᱮᱫᱟᱜ ᱥᱮ ᱩᱱᱠᱤᱱᱟᱜ ᱚᱲᱟᱜ ᱫᱚ ᱥᱩᱨ ᱥᱩᱯᱩᱨ ᱛᱟᱦᱮᱸ ᱠᱟᱱᱟ᱾ ᱦᱳᱭ᱾ ᱢᱩᱥᱞᱟᱹ ᱴᱚᱞᱟ ᱟᱨ ᱥᱟᱱᱛᱟᱲ ᱴᱚᱞᱟ ᱥᱩᱨ ᱥᱩᱨ ᱛᱟᱦᱮᱸ ᱠᱟᱱᱟ᱾ ᱩᱱᱤ ᱫᱩᱞᱟᱹᱲ ᱠᱮᱫᱮᱭᱟᱭ, ᱡᱟᱶᱟᱭᱮᱱᱟ᱾ ᱟᱪᱪᱷᱟ, ᱢᱟᱱᱮ ᱢᱩᱥᱞᱟᱹ ᱚᱲᱟᱜ ᱨᱮᱦᱚᱸᱭ ᱫᱟᱠᱟᱭ ᱡᱚᱢ ᱠᱟᱜᱼᱟ ᱩᱱᱤ ᱠᱩᱲᱤ᱾ ᱡᱟᱹᱛᱤ ᱛᱟᱞᱟ ᱠᱮᱫᱮᱭᱟ ᱠᱚ, ᱢᱩᱥᱞᱟᱹᱢ ᱠᱮᱫᱮᱭᱟ ᱠᱚ ᱠᱩᱲᱤ ᱦᱚᱸ᱾ ᱤᱱ ᱦᱤᱞᱳᱜᱟᱜ ᱠᱟᱛᱷᱟ ᱫᱚ ᱵᱟᱹᱧ ᱞᱟᱹᱭᱟ, ᱤᱱᱟᱹ ᱢᱟᱲᱟᱝ ᱨᱮ ᱠᱚᱲᱟ ᱠᱚᱦᱚᱸ ᱫᱟᱠᱟ ᱠᱚᱠᱚ ᱡᱚᱢᱮᱜᱼᱟ᱾ ᱦᱮᱸ᱾ ᱟᱨ ᱚᱸᱰᱮ ᱯᱟᱨᱟᱵᱽ ᱦᱤᱞᱳᱜ ᱟᱠᱚ ᱚᱲᱟᱜ ᱨᱮᱠᱚ ᱡᱚᱢ ᱧᱩᱭᱮᱫᱼᱟ᱾ ᱢᱮᱱᱫᱚ ᱤᱱ ᱦᱤᱞᱳᱜ ᱫᱚᱢ ᱢᱩᱥᱞᱟᱹᱜ ᱠᱟᱱᱟ, ᱢᱩᱥᱞᱟᱹ ᱦᱚᱲᱟᱜ ᱯᱟᱨᱟᱵᱽ ᱨᱮᱫᱚᱢ ᱢᱩᱥᱞᱟᱹᱭ᱾ ᱦᱮᱸ, ᱵᱚᱲᱫᱤᱱ ᱠᱷᱨᱤᱥᱴᱢᱟᱥ ᱨᱮ ᱠᱷᱨᱤᱥᱴᱟᱱ ᱦᱚᱲᱟᱜ ᱯᱟᱨᱟᱵᱽ ᱨᱮ ᱤᱱ ᱦᱤᱞᱳᱜ ᱫᱚᱢ ᱠᱷᱨᱤᱥᱴᱟᱱ ᱮᱱᱟ, ᱵᱚᱲᱫᱤᱱ ᱦᱤᱞᱳᱜ᱾ ᱟᱪᱪᱷᱟ, ᱤᱱᱟᱹ ᱛᱟᱭᱚᱢ ᱥᱮᱴᱮᱨ ᱮᱱᱟ ᱡᱟᱜᱚᱨ ᱥᱤᱵᱨᱟᱛᱨᱤ ᱨᱮ᱾ ᱦᱮᱸ᱾ ᱥᱤᱵᱚ ᱵᱚᱸᱜᱟ ᱴᱷᱮᱱ ᱫᱤᱯᱚᱢ ᱡᱩᱞ ᱠᱮᱜᱼᱟ᱾ ᱦᱮᱸ᱾ ᱢᱤᱫ ᱧᱤᱫᱟᱹᱢ ᱩᱡᱽᱜᱨᱟᱹᱭᱮᱱᱟ, ᱤᱱ ᱦᱤᱞᱳᱜ ᱫᱚᱢ ᱦᱤᱱᱫᱩᱭᱮᱱᱟ᱾ ᱟᱪᱪᱷᱟ, ᱵᱟᱦᱟ ᱯᱟᱨᱟᱵᱽ ᱮᱢ ᱪᱟᱞᱟᱣᱮᱱᱟ ᱠᱷᱮᱨᱣᱟᱲᱟᱜ, ᱤᱱ ᱦᱤᱞᱳᱜ ᱫᱚᱢ ᱥᱟᱨᱱᱟᱭᱮᱱᱟ᱾ ᱛᱚᱵᱮ ᱫᱚ ᱠᱚᱠᱚᱭ ᱠᱟᱱᱟᱢ ᱥᱟᱨᱱᱟ ᱠᱳᱰ, ᱫᱟᱬᱟᱱ ᱠᱟᱱᱟᱢ ᱜᱚᱴᱟ ᱫᱤᱥᱚᱢ᱾ ᱮ ᱯᱟᱜᱽᱞᱟ, ᱛᱷᱤᱨᱩ, ᱛᱷᱤᱨᱩ, ᱢᱤᱫᱴᱟᱝ ᱠᱟᱛᱷᱟᱧ ᱪᱮᱫ ᱦᱚᱸ ᱵᱟᱢ ᱵᱟᱲᱟᱭᱟ ᱠᱟᱛᱷᱟ᱾ ᱢᱤᱫᱴᱟᱝ ᱠᱟᱛᱷᱟᱧ ᱞᱟᱹᱭᱟᱢ ᱠᱟᱱᱟ, ᱟᱢ ᱯᱟᱜᱽᱞᱟ, ᱟᱢ ᱯᱟᱜᱽᱞᱟ ᱫᱚ ᱵᱟᱢ ᱵᱩᱡᱷᱟᱹᱣ ᱫᱟ᱾ ᱟᱪᱪᱷᱟ, ᱱᱚᱣᱟ ᱪᱮᱫ ᱠᱟᱱᱟ? ᱯᱩᱭᱥᱟᱹ ᱠᱟᱱᱟ᱾ ᱯᱩᱭᱥᱟᱹ ᱠᱟᱱᱟ᱾ ᱟᱪᱪᱷᱟ, ᱱᱚᱣᱟ ᱯᱩᱭᱥᱟᱹ ᱜᱮ᱾ ᱟᱪᱪᱷᱟ, ᱢᱩᱥᱞᱤᱢ ᱠᱚ ᱥᱟᱵᱮᱜᱼᱟ ᱥᱮ ᱵᱟᱝ? ᱢᱩᱥᱞᱤᱢ ᱴᱷᱮᱱ ᱠᱷᱚᱱ ᱦᱤᱱᱫᱩ ᱴᱷᱮᱱ ᱦᱤᱡᱩᱜ ᱠᱟᱱᱟ ᱥᱮ ᱵᱟᱝᱟ? ᱟᱨ ᱦᱤᱱᱫᱩ ᱴᱷᱮᱱ ᱠᱷᱚᱱ ᱠᱷᱨᱤᱥᱴᱟᱱ ᱴᱷᱮᱱ ᱠᱚ ᱪᱟᱞᱟᱜ ᱠᱟᱱᱟ ᱥᱮ ᱵᱟᱝᱟ? ᱪᱟᱞᱟᱜ ᱠᱟᱱᱟ᱾ ᱴᱷᱤᱠ ᱚᱱᱠᱟ ᱜᱮ᱾ ᱟᱨ ᱚᱱᱟ ᱥᱟᱱᱛᱟᱲ ᱴᱷᱮᱱ ᱦᱚᱸ ᱦᱤᱡᱩᱜ ᱠᱟᱱᱟ᱾ ᱥᱟᱱᱛᱟᱲ ᱴᱷᱮᱱ ᱦᱚᱸ ᱦᱤᱡᱩᱜ ᱠᱟᱱᱟ᱾ ᱟᱪᱪᱷᱟ, ᱟᱪᱪᱷᱟ᱾ ᱚᱱᱟᱛᱮ ᱟᱞᱮ ᱦᱚᱸ ᱜᱚᱴᱟ ᱜᱮᱞᱮ ᱪᱟᱞᱟᱜ ᱠᱟᱱᱟ᱾ ᱜᱚᱴᱟ ᱜᱮᱯᱮ ᱥᱟᱢᱤᱞ᱾ ᱥᱟᱢᱤᱞ ᱟᱛᱮ ᱞᱮ ᱛᱟᱦᱮᱱᱟ᱾ ᱚᱦᱚ, ᱚᱱᱠᱟ ᱵᱟ᱾ ᱦᱤᱞᱤ᱾ ᱛᱚᱵᱮ ᱫᱚ ᱛᱮᱦᱮᱧ ᱫᱚ ᱪᱮᱫ ᱠᱷᱟᱹᱛᱤᱨ ᱟᱫᱚ ᱨᱮᱞᱤ ᱫᱚᱯᱮ ᱥᱮᱱᱚᱜ ᱠᱟᱱᱟ, ᱦᱮᱸ? ᱨᱮᱞᱤ ᱫᱚ ᱚᱱᱟ ᱦᱚᱸ ᱟᱞᱮᱭᱟᱜ ᱚᱱᱟ ᱦᱚᱸ ᱟᱞᱮᱭᱟᱜ ᱜᱮ ᱫᱚ᱾ ᱭᱟ᱾ ᱟᱫᱚ ᱪᱮᱫ ᱦᱚᱸ ᱵᱟᱢ ᱵᱩᱡᱷᱟᱹᱣᱟ᱾ ᱭᱟ, ᱚᱱᱟ ᱫᱚ ᱟᱞᱮᱭᱟᱜ ᱜᱮ, ᱚᱱᱟ ᱫᱷᱚᱨᱚᱢ ᱠᱳᱰ ᱵᱟᱠᱷᱨᱟ ᱛᱮ, ᱚᱱᱟ ᱫᱚ ᱥᱟᱱᱟᱢ ᱥᱟᱱᱛᱟᱲ ᱠᱷᱮᱨᱣᱟᱲᱟᱜ ᱵᱟᱠᱷᱨᱟ ᱛᱮ, ᱫᱷᱚᱨᱚᱢ ᱠᱳᱰ ᱵᱟᱠᱷᱨᱟ ᱛᱮ ᱟᱞᱮ ᱫᱚ ᱨᱮᱞᱤ ᱞᱮ ᱪᱟᱞᱟᱜ ᱠᱟᱱᱟ᱾ ᱴᱷᱤᱠ ᱜᱮᱭᱟ ᱯᱮ ᱨᱮᱞᱤ ᱠᱮᱜᱼᱟ, ᱴᱷᱤᱠ ᱜᱮᱭᱟ, ᱡᱟᱦᱟᱸ ᱞᱮᱠᱟ ᱢᱚᱱᱫᱤᱨ ᱯᱮ ᱪᱟᱞᱟᱣᱮᱱᱟ, ᱪᱚᱨᱪ ᱯᱮ ᱪᱟᱞᱟᱣᱮᱱᱟ, ᱢᱚᱥᱡᱤᱫ ᱯᱮ ᱪᱟᱞᱟᱣᱮᱱᱟ, ᱜᱚᱴᱟ ᱯᱮ ᱪᱟᱞᱟᱣᱮᱱᱟ, ᱛᱚᱵᱮ ᱢᱩᱥᱞᱟᱹ, ᱦᱤᱱᱫᱩ, ᱠᱷᱨᱤᱥᱴᱟᱱ ᱩᱱᱠᱩ ᱦᱚᱲ ᱟᱹᱜᱩ ᱠᱟᱛᱮ ᱟᱯᱮ ᱚᱲᱟᱜ ᱨᱮ ᱫᱩᱲᱩᱵ ᱠᱟᱛᱮ ᱡᱚᱢᱟᱜ ᱯᱮ ᱮᱢ ᱠᱟᱜ ᱠᱚᱣᱟ ᱥᱮ ᱩᱱᱠᱩ ᱛᱤᱥ ᱡᱤᱵᱚᱱ ᱨᱮᱠᱚ ᱡᱚᱢᱟ ᱟᱯᱮ ᱚᱲᱟᱜ ᱨᱮ? ᱢᱤᱫᱴᱟᱝ ᱵᱟᱵᱲᱮ ᱟᱹᱜᱩ ᱠᱟᱛᱮ ᱥᱟᱱᱛᱟᱲ ᱟᱹᱫᱤᱵᱟᱹᱥᱤ ᱚᱲᱟᱜ ᱨᱮ ᱡᱚᱢᱟᱜ ᱮᱢᱟᱭ ᱢᱮ, ᱩᱱᱤ ᱡᱚᱢᱟᱭ ᱟᱢ ᱴᱷᱮᱱ? ᱭᱟ, ᱟᱯᱮ ᱚᱲᱟᱜ ᱨᱮ ᱟᱞᱮ ᱫᱚᱞᱮ ᱡᱚᱢᱟ᱾ ᱟᱠᱚ ᱫᱚ ᱵᱟᱠᱚ ᱡᱚᱢᱟ, ᱟᱠᱚᱣᱟᱜ ᱱᱤᱭᱚᱢ ᱢᱮᱱᱟᱜᱼᱟ᱾ ᱚᱱᱟ ᱠᱟᱛᱷᱟ ᱜᱤᱧ ᱞᱟᱹᱭᱮᱫ᱾ ᱡᱚᱛᱚ ᱦᱚᱲ ᱥᱟᱞᱟᱜ ᱜᱮᱞᱮ ᱢᱮᱥᱟᱜᱼᱟ᱾ ᱵᱟᱵᱲᱮ ᱚᱲᱟᱜ ᱨᱮ ᱟᱢ ᱫᱚᱢ ᱥᱮᱱᱚᱜ ᱠᱟᱱᱟᱢ ᱞᱟᱯᱮᱫᱮᱭᱟ, ᱟᱨ ᱟᱡ ᱫᱚ ᱟᱢᱟᱜ ᱚᱲᱟᱜ ᱨᱮ ᱦᱤᱡᱩᱜ ᱠᱟᱱ ᱠᱷᱟᱱᱮ ᱦᱤᱨᱠᱟᱹᱜ ᱠᱟᱱᱟ᱾ ᱦᱮᱸ? ᱥᱟᱹᱨᱤ ᱥᱮ ᱵᱟᱝ? ᱦᱮᱸ, ᱦᱳᱭ᱾ ᱥᱟᱹᱨᱤ᱾ ᱩᱱᱤ ᱫᱚ ᱵᱟᱭ ᱡᱚᱢᱮᱜᱼᱟ᱾ ᱦᱳᱭ᱾ ᱟᱢ ᱫᱚ ᱪᱟᱞᱟᱣ ᱠᱟᱛᱮᱢ ᱞᱟᱯᱮᱫᱮᱜᱼᱟ ᱟᱹᱰᱤ ᱡᱳᱨ᱾ ᱥᱮ ᱵᱟᱝᱟ? ᱠᱟᱛᱷᱟ ᱵᱩᱡᱷᱟᱹᱣ ᱯᱮ᱾ ᱟᱨ ᱤᱧ ᱜᱮ ᱯᱟᱜᱽᱞᱟ ᱯᱮ ᱢᱤᱛᱟᱹᱧ ᱠᱟᱱᱟ᱾ ᱜᱟᱹᱰᱤ ᱯᱟᱜᱽᱞᱟ ᱫᱚ ᱵᱚᱦᱚᱜ ᱵᱟᱭ ᱠᱟᱹᱢᱤ ᱠᱟᱱᱟ᱾ ᱪᱚ, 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 ᱪᱚ᱾ ᱱᱩᱭᱟᱜ ᱠᱟᱛᱷᱟ ᱫᱚ ᱟᱞᱚ ᱯᱮ ᱟᱸᱡᱚᱢᱟ᱾ ᱥᱚᱨᱠᱟᱨ ᱮ ᱮᱢᱟ ᱯᱮᱭᱟᱭ ᱦᱟᱸᱜ ᱠᱚᱲ, ᱟᱹᱰᱤ ᱰᱷᱮᱨ ᱠᱚᱲ ᱮ ᱮᱢᱟ ᱯᱮᱭᱟ᱾ ᱟᱹᱰᱤ ᱰᱷᱮᱨ ᱡᱷᱚᱛᱚ ᱦᱚᱲᱟᱜ ᱠᱚᱲ ᱟᱯᱮ ᱜᱮ ᱮᱢᱟ ᱯᱮᱭᱟ᱾ ᱤᱧ ᱯᱟᱜᱽᱞᱟ ᱠᱚ ᱢᱤᱛᱟᱹᱧ ᱠᱟᱱᱟ᱾ ᱯᱟᱜᱽᱞᱟ ᱫᱚ ᱟᱯᱮ ᱠᱟᱱᱟ ᱯᱮ᱾ ᱡᱷᱚᱛᱚ ᱢᱟᱹᱱᱢᱤ ᱠᱚ ᱯᱟᱜᱽᱞᱟ ᱪᱟᱵᱟ ᱟᱠᱟᱱᱟ᱾ ᱦᱚᱨ ᱰᱟᱦᱟᱨ ᱠᱚ ᱟᱫ ᱠᱟᱜᱼᱟ᱾ ᱚᱠᱟ ᱥᱮᱱ ᱠᱚ ᱪᱟᱞᱟᱜᱼᱟ, ᱚᱠᱟ ᱥᱮᱱ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱦᱟᱱᱛᱮ ᱱᱟᱛᱮ ᱠᱚ ᱫᱟᱹᱲ ᱡᱚᱝᱟᱜ ᱠᱟᱱᱟ᱾ ᱫᱤᱥᱚᱢ ᱨᱤᱱ ᱢᱟᱱᱣᱟ ᱤᱧ ᱛᱮᱦᱮᱧ ᱯᱟᱜᱽᱞᱟ ᱠᱚ ᱢᱤᱛᱟᱹᱧ ᱠᱟᱱᱟ᱾ ᱪᱮᱫ ᱤᱧ ᱫᱚ ᱥᱟᱹᱨᱤᱜᱤᱧ ᱯᱟᱜᱽᱞᱟ ᱜᱮᱭᱟ? ᱤᱧᱟᱹᱜ ᱩᱯᱨᱩᱢ ᱫᱚ ᱪᱮᱫ? ᱤᱧᱟᱹᱜ ᱩᱯᱨᱩᱢᱤᱧ ᱯᱟᱱᱛᱮᱭᱮᱜᱼᱟ ᱟᱹᱰᱤ ᱫᱤᱱ ᱠᱷᱚᱡ, ᱤᱧ ᱜᱮ ᱵᱟᱹᱧ ᱴᱷᱤᱠᱟᱹ ᱫᱟᱲᱮᱭᱟᱜ ᱠᱟᱱᱟ ᱤᱧᱟᱹᱜ ᱩᱯᱨᱩᱢ ᱫᱚ ᱪᱮᱫ᱾ ᱢᱩᱥᱞᱤᱢ ᱚᱲᱟᱜ ᱨᱮ ᱪᱟᱞᱟᱣ ᱠᱟᱛᱮ ᱫᱟᱠᱟᱧ ᱡᱚᱢ ᱠᱟᱜᱼᱟ, ᱢᱮᱱᱫᱚ ᱢᱚᱥᱡᱤᱫ ᱨᱮ ᱵᱚᱞᱚ ᱠᱟᱛᱮ ᱤᱧ ᱜᱚᱰ ᱡᱚᱦᱟᱨ ᱟᱠᱟᱱᱟ᱾ ᱟᱨᱦᱚᱸ ᱢᱚᱱᱫᱤᱨ ᱨᱮ ᱪᱟᱞᱟᱣ ᱠᱟᱛᱮ ᱦᱚᱸᱧ ᱵᱚᱸᱜᱟ ᱵᱩᱨᱩ ᱠᱟᱜᱼᱟ, ᱪᱚᱨᱪ ᱨᱮ ᱵᱚᱞᱚ ᱠᱟᱛᱮ ᱤᱧ ᱯᱨᱟᱨᱛᱷᱱᱟ ᱠᱟᱜᱼᱟ, ᱟᱨᱦᱚᱸ ᱡᱟᱦᱮᱨ ᱜᱟᱲ ᱨᱮ ᱪᱟᱞᱟᱣ ᱠᱟᱛᱮ ᱢᱟᱜ ᱢᱚᱬᱮ ᱵᱟᱦᱟ ᱠᱚᱧ ᱵᱚᱸᱜᱟ ᱠᱟᱜᱼᱟ᱾ ᱛᱚᱵᱮ ᱤᱧ ᱫᱚᱧ ᱚᱠᱚᱭ ᱠᱟᱱᱟ? ᱤᱧᱟᱹᱜ ᱩᱯᱨᱩᱢ ᱫᱚ ᱪᱮᱫ? ᱤᱧ ᱦᱚᱸ ᱵᱟᱹᱧ ᱴᱷᱤᱠᱟᱹ ᱠᱟᱜᱼᱟ᱾ ᱪᱷᱟᱹᱛᱤᱠᱟᱜ ᱵᱚᱸᱜᱟ ᱵᱩᱨᱩ ᱨᱮᱢᱟ ᱤᱧ ᱢᱟᱧ ᱢᱮᱥᱟ ᱟᱠᱟᱱᱟ, ᱢᱮᱱᱠᱷᱟᱱ ᱪᱮᱫ ᱠᱷᱟᱹᱛᱤᱨ ᱪᱷᱟᱹᱛᱤᱠ ᱤᱧᱟᱹᱜ ᱵᱚᱸᱜᱟ ᱵᱩᱨᱩ ᱦᱤᱞᱳᱜ ᱵᱟᱝ ᱠᱚ ᱢᱮᱥᱟᱜ ᱠᱟᱱᱟ? ᱱᱚᱣᱟ ᱠᱟᱛᱷᱟ ᱤᱧ ᱱᱟᱥᱮ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱷᱚᱛᱚ ᱠᱚ ᱯᱟᱜᱽᱞᱟ ᱪᱟᱵᱟ ᱟᱠᱟᱱᱟ, ᱤᱧ ᱜᱮᱠᱚ ᱢᱤᱛᱟᱹᱧ ᱠᱟᱱᱟ ᱯᱟᱜᱽᱞᱟ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾